I am one take artist. ᱡᱤ ᱢᱮ ᱯᱟᱱ ᱞᱮᱠᱟ᱾ ᱱᱚᱣᱟ ᱞᱟᱹᱭᱮᱜᱼᱟ ᱯᱟᱱ ᱞᱮᱠᱟ ᱥᱚ ᱠᱟᱱᱟ᱾ ᱵᱚᱛᱚᱨᱚᱜ ᱠᱟᱹᱱᱟᱹᱧ᱾ ᱡᱚᱢ ᱵᱩᱡᱷᱟᱹᱣᱤᱧ᱾ ᱩᱞᱴᱟᱹ ᱯᱟᱞᱴᱟ ᱟᱥᱮ᱾ ᱟᱨ ᱢᱟᱲᱟᱝ ᱯᱟᱱᱮᱢ ᱡᱚᱢ ᱞᱮᱜᱼᱟ ᱥᱮ ᱱᱟᱣᱟ ᱜᱮᱢ ᱡᱚᱢ? ᱢᱟᱲᱟᱝ ᱯᱟᱱ ᱠᱚ ᱵᱟᱹᱧ ᱡᱚᱢ ᱵᱟᱲᱟ ᱟᱠᱟᱫᱼᱟ, ᱛᱚ ᱱᱚᱣᱟ ᱠᱮᱨᱮᱠᱴᱟᱨ ᱴᱨᱟᱭᱮᱜᱼᱟ ᱵᱟᱝ? ᱟᱨ ᱫᱷᱤᱱᱟᱹᱝ ᱱᱟᱦᱟᱜ ᱯᱟᱨᱴᱤ ᱮᱢᱚᱜ ᱞᱟᱹᱭ ᱟᱠᱟᱫ, ᱚᱱᱟ ᱠᱷᱟᱹᱛᱤᱨ ᱛᱮ᱾ ᱪᱮᱫ ᱯᱟᱨᱴᱤ? ᱥᱩᱴᱤᱝ ᱪᱟᱵᱟ ᱞᱮᱱᱠᱷᱟᱱ᱾ ᱪᱮᱫ ᱯᱟᱨᱴᱤ? ᱪᱮᱫ ᱯᱟᱨᱴᱤ ᱦᱚᱸ ᱵᱟᱝᱟ, ᱚᱱᱟ ᱫᱚ ᱥᱤᱠᱨᱮᱴ ᱠᱟᱛᱷᱟ ᱠᱟᱱᱟ, ᱵᱟᱹᱧ ᱞᱟᱹᱭᱟ᱾ ᱟᱨ ᱠᱩᱭᱰᱤ ᱥᱩᱱᱩᱢ ᱚᱡᱚᱜ ᱯᱮ᱾ ᱯᱟᱹᱨᱥᱤ ᱞᱟᱹᱭᱮᱜᱼᱟ, ᱠᱩᱭᱰᱤ ᱥᱩᱱᱩᱢ ᱚᱡᱚᱜ ᱯᱮ, ᱦᱮᱭᱟᱨ ᱛᱟᱯᱮ ᱡᱤᱞᱤᱧᱚᱜᱼᱟ᱾ ᱚᱠᱚᱭ ᱠᱚ ᱛᱷᱚᱲᱟ ᱩᱵ ᱡᱤᱞᱤᱧ ᱥᱟᱱᱟᱭᱮᱫ ᱯᱮᱭᱟ? ᱤᱧᱟᱹᱜ ᱦᱚᱸ ᱡᱤᱞᱤᱧᱚᱜᱼᱟ ᱯᱟᱹᱨᱥᱤ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱛᱮᱦᱮᱧ ᱥᱮᱛᱟᱜ ᱵᱟᱨᱤᱯᱟᱫᱟ ᱨᱤᱧ ᱥᱮᱴᱮᱨ ᱟᱠᱟᱱᱟ᱾ ᱟᱨ ᱱᱚᱰᱮ ᱨᱟᱡᱮᱱᱫᱚᱨ ᱤᱧ ᱤᱫᱤ ᱦᱮᱡ ᱟᱠᱟᱱᱟ᱾ ᱨᱟᱡᱮᱱᱫᱚᱨ ᱟᱨ ᱯᱟᱞᱩ ᱫᱟ ᱴᱷᱮᱱ ᱦᱮᱡ ᱠᱟᱛᱮ ᱛᱟᱲᱟᱢ ᱛᱟᱲᱟᱢ ᱛᱮ ᱱᱚᱰᱮᱧ ᱦᱮᱡ ᱟᱠᱟᱱᱟ᱾ ᱛᱟᱨᱯᱚᱨ ᱱᱚᱰᱮ ᱠᱷᱚᱱ ᱦᱟᱸᱜ ᱨᱩᱢ ᱛᱮᱞᱤᱧ ᱥᱮᱱᱚᱜᱼᱟ, ᱱᱩᱭᱟᱜ ᱥᱩᱴᱤᱝ ᱢᱮᱱᱟᱜᱼᱟ ᱱᱟᱦᱟᱜ, ᱥᱮᱱᱚᱜ ᱞᱟᱹᱜᱤᱫ ᱠᱚ᱾ ᱟᱨ ᱛᱮᱦᱮᱧ ᱫᱚ ᱪᱮᱫ ᱠᱷᱟᱹᱛᱤᱨ ᱤᱧ ᱦᱮᱡ ᱟᱠᱟᱱᱟ, ᱢᱟᱲᱟᱝ ᱥᱮᱫ ᱵᱷᱤᱰᱤᱭᱳ ᱧᱮᱞ ᱯᱮ, ᱛᱚᱵᱮ ᱱᱟᱦᱟᱜ ᱯᱮ ᱴᱷᱤᱠᱟᱹᱭᱟ᱾ ᱟᱹᱰᱤ ᱤᱱᱴᱟᱨᱮᱥᱴᱤᱝ ᱛᱮᱦᱮᱧᱟᱜ ᱫᱤᱱ ᱱᱟᱦᱟᱜ ᱯᱟᱨᱚᱢᱚᱜᱼᱟ ᱵᱟᱨᱤᱯᱟᱫᱟ ᱨᱮ᱾ ᱤᱧᱟᱹᱜ ᱫᱩᱠ ᱫᱚ ᱪᱮᱫ ᱪᱤᱠᱟᱹᱜᱼᱟ ᱫᱷᱤᱱᱟᱹᱝ ᱛᱮ? ᱫᱷᱤᱱᱟᱹᱝ ᱛᱮ ᱱᱩᱭ ᱵᱟᱦᱟ ᱵᱚᱸᱜᱟ ᱥᱮᱱᱚᱜ ᱥᱟᱱᱟᱭᱮ ᱠᱟᱱᱟ, ᱢᱮᱱᱠᱷᱟᱱ ᱥᱩᱴᱤᱝ ᱢᱮᱱᱟᱜᱼᱟ, ᱚᱱᱟ ᱠᱷᱟᱹᱛᱤᱨ ᱵᱟᱭ ᱥᱮᱱ ᱫᱟᱲᱮᱭᱟᱜ ᱠᱟᱱᱟ᱾ ᱵᱟᱴ ᱤᱧ ᱫᱚ ᱦᱟᱸᱜ ᱤᱧ ᱥᱮᱱᱚᱜᱼᱟ᱾ ᱟᱨ ᱱᱚᱣᱟ ᱞᱟᱦᱟ ᱨᱮ ᱵᱟᱰᱟᱭ ᱞᱮᱠᱷᱟᱱ ᱢᱮᱛᱟ ᱠᱚᱣᱟᱹᱧ ᱯᱨᱚᱰᱭᱩᱥᱟᱨ, ᱤᱧ ᱫᱚ ᱨᱩᱣᱟᱹᱜ ᱠᱟᱹᱱᱟᱹᱧ, ᱵᱟᱹᱧ ᱥᱩᱴᱤᱝ ᱫᱟᱲᱮᱭᱟᱜᱼᱟ, ᱵᱟᱨᱥᱤᱧ ᱜᱮ᱾ ᱵᱟᱦᱟ ᱵᱚᱸᱜᱟ ᱵᱟᱭ ᱥᱮᱱ᱾ ᱟᱨᱮ ᱟᱯᱮ ᱫᱚ ᱡᱚᱛᱚ ᱦᱚᱲ ᱢᱟᱱᱮ ᱪᱮᱫ ᱚᱠᱟ ᱦᱟᱱᱮ ᱡᱮ ᱤᱧ ᱢᱟᱧ ᱢᱮᱛᱟ ᱠᱚ ᱠᱟᱱᱟ, ᱥᱩᱴᱤᱝ ᱥᱩᱴᱤᱝ ᱫᱚ ᱚᱱᱛᱮ ᱜᱮ ᱵᱟᱹᱪᱩᱜᱼᱟ, ᱫᱩᱥᱨᱟᱹ ᱥᱮᱫ ᱜᱮ᱾ ᱟᱨ ᱱᱩᱠᱩ ᱫᱚ ᱡᱟᱢᱥᱮᱫᱽᱯᱩᱨ ᱨᱮᱠᱚ ᱧᱮᱞ ᱟᱠᱟᱫᱼᱟ ᱵᱟᱦᱟ ᱵᱚᱸᱜᱟ, ᱟᱨ ᱚᱠᱟ ᱠᱚᱨᱮ ᱪᱚ ᱵᱟᱨ ᱯᱮ ᱴᱷᱮᱱ, ᱤᱧ ᱫᱚ ᱢᱤᱫ ᱴᱷᱮᱱ ᱦᱚᱸ ᱵᱟᱹᱧ ᱧᱮᱞ ᱟᱠᱟᱫᱼᱟ᱾ ᱥᱳ ᱚᱱᱟ ᱠᱷᱟᱹᱛᱤᱨ ᱪᱟᱸᱫᱚ ᱵᱚᱸᱜᱟ ᱱᱚᱝᱠᱟ ᱯᱟᱱᱤᱥᱢᱮᱱᱴ ᱮ ᱮᱢᱟ ᱠᱚ ᱠᱟᱱᱟ᱾ ᱪᱚᱞᱚ ᱞᱟᱜᱟᱭ ᱢᱮ᱾ ᱪᱟᱹᱵᱤ ᱫᱚ ᱪᱟᱹᱵᱤ ᱫᱚ ᱦᱟᱸᱰᱮ ᱜᱮ᱾ ᱛᱚ ᱵᱷᱤᱰᱤᱭᱳ ᱧᱮᱞ ᱦᱟᱛᱟᱲ ᱯᱮ, ᱨᱩᱢ ᱛᱮᱞᱤᱧ ᱥᱮᱱ ᱞᱮᱱ ᱜᱮ᱾ ᱮᱠᱴᱨᱮᱥ ᱠᱟᱱᱟᱢ ᱥᱮ? ᱨᱤᱯᱤᱴ ᱢᱮ ᱞᱚᱜᱚᱱ, ᱞᱚᱜᱚᱱ ᱨᱤᱯᱤᱴ ᱢᱮ᱾ हर एक्ट्रेस शायद दो बार रिपीट करते हैं, पर मैं बार बार। ᱫᱮ ᱡᱤ, ᱤᱧ ᱫᱚ। I am one take artist. जी में पान लगा। ᱱᱚᱣᱟ ᱞᱟᱹᱭᱮᱫᱼᱟ ᱯᱟᱱ ᱞᱮᱠᱟ ᱥᱚ ᱠᱟᱱᱟ᱾ ᱵᱚᱛᱚᱨᱚᱜ ᱠᱟᱹᱱᱟᱹᱧ᱾ ᱡᱚᱢ ᱵᱩᱡᱷᱟᱹᱣᱤᱧ᱾ ᱩᱞᱴᱟᱹ ᱯᱟᱞᱴᱟᱜᱼᱟ ᱥᱮ? ᱡᱚᱢ ᱵᱩᱡᱷᱟᱹᱣᱤᱧ᱾ ᱛᱤᱨᱮ ᱞᱟᱴᱷᱟᱭᱮᱱᱟ᱾ ᱱᱚᱰᱮ ᱥᱚᱧᱡᱩ ᱵᱷᱟᱭ ᱜᱤᱛᱤᱡ ᱟᱠᱟᱱᱟ᱾ ᱟᱨ ᱛᱮᱦᱮᱧ ᱢᱤᱫᱴᱟᱝ ᱞᱟᱠᱷᱟᱱ ᱫᱟ ᱦᱟᱜ ᱥᱮᱨᱮᱧ ᱦᱮᱡ ᱟᱠᱟᱱᱟ, ᱠᱟᱹᱴᱤᱡ ᱫᱮᱠᱷᱟᱣ ᱧᱚᱜ ᱢᱮ ᱯᱳᱥᱴᱚᱨ, ᱯᱳᱥᱴᱚᱨ, ᱯᱳᱥᱴᱚᱨ᱾ ᱱᱚᱣᱟ ᱦᱟᱯᱮ, ᱱᱚᱣᱟ ᱯᱷᱳᱠᱟᱥ ᱤᱫᱤ ᱢᱮ᱾ ᱦᱮᱸ, ᱱᱚᱣᱟ ᱥᱮᱨᱮᱧ ᱦᱟᱸᱜ ᱞᱟᱠᱷᱟᱱ ᱫᱟ ᱟᱨ ᱵᱤᱥᱴᱤᱭᱟᱜ ᱠᱷᱚᱭᱟ ᱠᱷᱚᱭᱟ ᱱᱟᱦᱟᱜ, ᱱᱚᱣᱟ ᱫᱚ ᱱᱟᱜᱽᱯᱩᱨᱤ ᱥᱮᱨᱮᱧ ᱠᱟᱱᱟ᱾ ᱥᱮᱱ ᱠᱟᱛᱮ ᱱᱟᱦᱟᱜ ᱧᱮᱞ ᱯᱮ, ᱞᱤᱝᱠ ᱱᱟᱦᱟᱜ ᱰᱤᱥᱠᱨᱤᱯᱥᱚᱱ ᱨᱮ ᱱᱟᱦᱟᱜ ᱤᱧ ᱮᱢ ᱠᱟᱜᱼᱟ᱾ ᱟᱹᱰᱤ ᱵᱷᱟᱹᱜᱤ ᱥᱮᱨᱮᱧ ᱠᱟᱱᱟ᱾ ᱟᱨ ᱱᱚᱣᱟ ᱫᱚ ᱱᱚᱣᱟ ᱠᱷᱟᱹᱛᱤᱨ ᱤᱧ ᱯᱟᱵᱽᱞᱤᱥᱟ, ᱪᱮᱫᱟᱜ ᱥᱮ ᱚᱱᱟ ᱠᱷᱟᱹᱛᱤᱨ ᱚᱱᱟ ᱥᱮᱨᱮᱧ ᱨᱮ ᱤᱧᱟᱹᱜ ᱜᱤᱢᱵᱟᱞ ᱤᱭᱩᱡᱽ ᱟᱠᱟᱱᱟ, ᱟᱨ ᱤᱧ ᱧᱮᱞ ᱠᱟᱛᱮ ᱚᱱᱟ ᱠᱚᱱᱥᱮᱯᱴ ᱨᱮ ᱠᱚ ᱩᱭᱦᱟᱹᱨ ᱞᱮᱜᱼᱟ, ᱵᱞᱚᱜᱟᱨ ᱠᱚᱱᱥᱮᱯᱴ᱾ ᱵᱤᱥᱴᱤ ᱜᱤᱢᱵᱟᱞ ᱥᱟᱵ ᱟᱠᱟᱫ ᱟᱭ, ᱱᱩᱭᱟᱜ ᱠᱟᱱᱟ᱾ ᱦᱳᱭ, ᱟᱨ ᱠᱚᱱᱥᱮᱯᱴ ᱦᱚᱸ ᱤᱧ ᱜᱮ ᱱᱟᱦᱟᱜ ᱵᱷᱟᱹᱵᱤ ᱠᱟᱜ ᱢᱮ, ᱵᱤᱥᱴᱤ ᱫᱚ ᱤᱧ ᱠᱟᱹᱱᱟᱹᱧ ᱱᱟᱦᱟᱜ ᱵᱞᱚᱜᱟᱨ, ᱛᱚ ᱵᱞᱚᱜᱟᱨ ᱠᱚ ᱥᱟᱯᱳᱨᱴ ᱫᱚᱨᱠᱟᱨ ᱜᱮ᱾ ᱛᱚ ᱵᱞᱚᱜᱟᱨ ᱣᱟᱞᱟ ᱥᱮᱨᱮᱧ ᱪᱮᱫ ᱞᱮᱠᱟ ᱥᱮᱱᱚᱜ ᱠᱟᱱᱟ ᱛᱟᱠᱚ, ᱟᱨ ᱡᱚᱛᱚ ᱦᱚᱲ ᱵᱮᱥ ᱛᱮᱜᱮ ᱱᱟᱦᱟᱜ ᱧᱮᱞ ᱯᱮ᱾ ᱞᱟᱠᱷᱟᱱ ᱫᱟ ᱱᱟᱦᱟᱜ ᱮᱠᱴᱤᱝ ᱢᱟᱯᱮ ᱵᱟᱲᱟᱭ ᱜᱮᱭᱟ, ᱵᱮᱥ ᱜᱮ ᱮᱠᱴᱤᱝ ᱠᱟᱜᱼᱟᱭ᱾ ᱟᱨ ᱤᱧ ᱢᱟ ᱠᱩᱥᱤᱭᱟᱜ ᱠᱟᱹᱱᱟᱹᱧ, ᱟᱯᱮ ᱱᱟᱦᱟᱜ ᱥᱮᱱ ᱠᱟᱛᱮ ᱱᱚᱣᱟ ᱵᱷᱤᱰᱤᱭᱳ ᱧᱮᱞ ᱦᱩᱭ ᱠᱟᱛᱮ ᱥᱮᱱᱚᱜ ᱯᱮ, ᱰᱤᱥᱠᱨᱤᱯᱥᱚᱱ ᱨᱮ ᱞᱤᱝᱠ ᱦᱮᱱᱟᱜᱼᱟ, ᱵᱟᱝᱠᱷᱟᱱ ᱱᱟᱦᱟᱜ ᱥᱟᱨᱪ ᱯᱮ ᱠᱷᱚᱭᱟ ᱠᱷᱚᱭᱟ ᱱᱟᱜᱽᱯᱩᱨᱤ ᱥᱚᱝ᱾ ᱳᱠᱮ, ᱮᱠᱪᱩᱭᱮᱞᱤ ᱥᱮᱛᱟᱜ ᱪᱮᱫ ᱯᱞᱟᱱ ᱛᱟᱦᱮᱸ ᱞᱮᱱᱟ ᱠᱤ ᱵᱟᱝᱟ, ᱥᱳᱢ ᱦᱚᱞᱟᱧ ᱯᱷᱳᱱ ᱟᱫᱮᱭᱟ ᱠᱤ ᱪᱮᱫ ᱞᱟᱝ ᱪᱤᱠᱟᱹᱭᱟ, ᱦᱚᱞᱟ ᱫᱚ ᱵᱟᱝᱟ, ᱵᱟᱨ ᱯᱮ ᱫᱤᱱ ᱞᱟᱛᱟᱨ ᱠᱷᱚᱱ ᱯᱞᱟᱱᱮᱫᱼᱟ ᱞᱤᱧ ᱠᱤ ᱪᱮᱫ ᱞᱟᱝ ᱪᱤᱠᱟᱹᱭᱟ, ᱟᱨ ᱤᱧ ᱦᱚᱸᱧ ᱥᱮᱱᱚᱜ ᱠᱟᱱᱟ᱾ ᱛᱚ ᱢᱮᱱᱟ, ᱦᱚᱸ ᱴᱷᱤᱠ ᱜᱮᱭᱟ, ᱦᱤᱡᱩᱜ ᱢᱮ ᱱᱟᱦᱟᱜ᱾ ᱛᱚ ᱢᱮᱛᱟᱭ ᱠᱟᱹᱱᱟᱹᱧ, ᱡᱟᱦᱟᱱᱟᱜ ᱜᱮ ᱯᱞᱟᱱ ᱠᱟᱛᱮ ᱫᱚᱦᱚ ᱠᱟᱜ ᱢᱮ᱾ ᱮᱱᱠᱷᱟᱱ ᱥᱳᱢᱮ ᱢᱮᱛᱟᱫᱤᱧᱟ, ᱦᱚᱸ ᱴᱷᱤᱠ ᱜᱮᱭᱟ, ᱟᱢ ᱦᱤᱡᱩᱜ ᱢᱮ, ᱟᱨ ᱧᱤᱫᱟᱹ 4ᱴᱟ ᱨᱮᱞᱮ ᱚᱰᱚᱠᱚᱜᱼᱟ, ᱟᱨ ᱢᱮᱨᱩ ᱢᱚᱴᱷ ᱢᱮᱱᱛᱮ ᱵᱚᱢᱵᱮ ᱪᱷᱚᱠᱚ ᱠᱷᱚᱱ ᱢᱟᱲᱟᱝ ᱢᱤᱫᱴᱟᱝ ᱡᱟᱭᱜᱟ ᱦᱮᱱᱟᱜᱼᱟ, ᱚᱸᱰᱮ ᱜᱟᱰᱟ ᱞᱮᱠᱟ ᱢᱮᱱᱟᱜᱼᱟ, ᱫᱷᱤᱨᱤ ᱞᱟᱛᱟᱨ ᱨᱮ ᱢᱮᱱᱟᱜᱼᱟ, ᱚᱸᱰᱮ ᱥᱟᱱᱨᱟᱭᱤᱡᱽ ᱱᱟᱦᱟᱜ ᱦᱩᱭᱩᱜᱼᱟ, ᱧᱮᱞ ᱟᱞᱟᱝ᱾ ᱛᱚ ᱢᱮᱛᱟ, ᱦᱚᱸ ᱴᱷᱤᱠ ᱜᱮᱭᱟ, ᱥᱟᱱᱨᱟᱭᱤᱡᱽ ᱦᱩᱭᱩᱜ ᱠᱷᱟᱱ ᱫᱚ ᱧᱮᱞ ᱟᱞᱟᱝ ᱛᱚᱵᱮ ᱠᱷᱟᱱ᱾ ᱮᱱᱠᱷᱟᱱ ᱚᱱᱟ ᱢᱤᱫᱴᱟᱝ ᱵᱞᱚᱜ ᱦᱩᱱᱟᱹᱝ ᱵᱮᱱᱟᱣ ᱠᱚᱜᱼᱟ ᱱᱤᱛᱚᱝ ᱫᱚ ᱦᱩᱱᱟᱹᱝ᱾ ᱛᱚ ᱥᱮᱛᱟᱜ ᱥᱮᱛᱟᱜ ᱛᱚ ᱦᱮᱡ ᱮᱱᱟᱹᱧ ᱦᱚᱞᱟ ᱧᱤᱫᱟᱹ 3ᱴᱟ ᱨᱮ ᱥᱮᱴᱮᱨ ᱟᱠᱟᱱᱟᱹᱧ, ᱵᱚᱥ ᱨᱮᱜᱮ ᱤᱧ ᱫᱚᱧ ᱡᱟᱹᱯᱤᱫ ᱟᱠᱟᱫ᱾ ᱥᱟᱛ ᱟᱴ ᱫᱷᱟᱣ ᱠᱚᱞ ᱟᱠᱟᱫ ᱛᱤᱧᱟᱹ ᱟᱨ ᱵᱟᱹᱧ ᱵᱮᱨᱮᱫ ᱟᱠᱟᱱᱟ᱾ ᱟᱨ ᱦᱚᱞᱟ ᱢᱤᱫᱴᱟᱝ ᱵᱷᱤᱰᱤᱭᱳᱧ ᱥᱩᱴ ᱞᱮᱫᱼᱟ, ᱛᱮᱦᱮᱧ ᱚᱱᱟ ᱟᱯᱞᱳᱰ ᱠᱮᱜᱼᱟᱹᱧ᱾ ᱚᱱᱟ ᱵᱷᱤᱰᱤᱭᱳ ᱦᱚᱸ ᱢᱮᱢᱳᱨᱤ ᱠᱷᱚᱱ ᱪᱮᱫ ᱞᱮᱠᱟ ᱨᱮᱪᱚ ᱯᱷᱚᱨᱢᱮᱴ ᱟᱠᱟᱱᱟ, ᱵᱟᱴ ᱨᱤᱠᱚᱵᱷᱟᱨᱤ ᱠᱮᱜᱼᱟᱹᱧ᱾ ᱟᱨ ᱪᱮᱫ, ᱱᱤᱛᱚᱝ ᱦᱟᱸᱜ ᱱᱩᱠᱩ ᱥᱩᱴᱤᱝ ᱠᱚ ᱚᱰᱚᱠᱚᱜ ᱠᱟᱱᱟ, ᱢᱮᱱᱠᱷᱟᱱ ᱥᱚᱢ ᱚᱸᱰᱮ ᱥᱮᱱ ᱟᱠᱟᱱᱟ, ᱚᱸᱰᱮ ᱠᱷᱚᱱ ᱟᱹᱣᱨᱤ ᱨᱩᱣᱟᱹᱲᱟ ᱱᱟᱦᱟᱜ᱾ ᱟᱨ ᱥᱟᱱᱨᱟᱭᱤᱡᱽ ᱮ ᱧᱟᱢ ᱠᱮᱫ ᱜᱮᱭᱟ, ᱢᱳᱵᱟᱭᱤᱞ ᱠᱚ ᱫᱟᱜ ᱨᱮ ᱠᱷᱟᱸᱡᱚ ᱞᱮᱫᱼᱟᱭ᱾ ᱟᱨ ᱮᱠᱪᱩᱭᱮᱞ ᱨᱮ ᱪᱮᱫ ᱢᱟᱥᱮ, ᱤᱧ ᱢᱟᱱᱮ ᱱᱤᱢ ᱵᱟᱦᱟ ᱟᱹᱰᱤᱜᱟᱱ ᱡᱚᱢ ᱥᱟᱱᱟᱧ ᱠᱟᱱᱟ᱾ ᱟᱨ ᱱᱚᱰᱮ ᱵᱟᱦᱟ ᱟᱠᱟᱱᱟ ᱡᱮ, ᱱᱚᱰᱮ ᱧᱮᱞ ᱧᱟᱢᱚᱜ ᱠᱟᱱᱟ ᱪᱮ ᱵᱟᱝ ᱱᱚᱰᱮ ᱟᱨ ᱚᱱᱛᱮ ᱨᱮ᱾ ᱥᱳ ᱱᱤᱢ ᱵᱟᱦᱟ ᱡᱚᱢ ᱥᱟᱱᱟᱧ ᱠᱟᱱ ᱛᱟᱦᱮᱸᱫ᱾ ᱛᱮᱦᱮᱧ ᱫᱚ ᱱᱟᱜ ᱯᱟᱞᱮ ᱛᱤᱭᱳᱜ ᱠᱟᱛᱮ ᱱᱟᱜ ᱤᱧ ᱤᱫᱤᱭᱟ᱾ ᱟᱨ ᱨᱟᱡᱮᱱ ᱫᱚ ᱱᱚᱛᱮ ᱨᱮ ᱯᱚᱨᱤᱵᱟ ᱠᱚ ᱪᱟᱥ ᱟᱠᱟᱫᱼᱟ ᱚᱱᱛᱮ ᱨᱮ᱾ ᱟᱨ ᱱᱚᱝᱠᱟᱛᱮ ᱫᱟᱜ ᱥᱮᱱᱚᱜ ᱠᱟᱱᱟ, ᱱᱚᱣᱟ ᱢᱟ ᱠᱩᱧ ᱠᱟᱱᱟ᱾ ᱱᱚᱰᱮ ᱠᱷᱚᱱ ᱥᱮᱱ ᱠᱟᱛᱮ ᱚᱸᱰᱮ ᱪᱟᱥ ᱟᱠᱟᱫ ᱠᱚ ᱡᱮ ᱚᱠᱟ ᱫᱚ ᱢᱟᱱᱮ ᱯᱚᱨᱤᱵᱟ ᱫᱟᱨᱮ ᱠᱟᱱᱟ, ᱚᱠᱟ ᱫᱚ ᱟᱲᱟᱜ ᱫᱟᱨᱮ ᱠᱟᱱᱟ, ᱚᱠᱟ ᱫᱚ ᱜᱷᱟᱥ ᱠᱟᱱᱟ, ᱪᱮᱫ ᱦᱚᱸ ᱵᱟᱭ ᱪᱤᱱᱦᱟᱹᱜ ᱠᱟᱱᱟ᱾ ᱥᱳ ᱤᱧ ᱫᱚ ᱦᱟᱸᱜ ᱡᱚᱢᱟ ᱱᱟᱦᱟᱜ ᱤᱧ, ᱡᱚᱢᱟ ᱱᱟᱦᱟᱜ ᱤᱧ ᱢᱮᱱᱮᱫ ᱤᱧ᱾ ᱟᱨ ᱱᱤᱛᱚᱝ ᱤᱧ ᱱᱟᱦᱟᱜ ᱜᱟᱹᱫᱷᱤᱭᱟ ᱱᱟᱦᱟᱜ ᱤᱧ, ᱜᱟᱹᱫᱷᱤ ᱠᱟᱛᱮ ᱟᱠᱚᱣᱟᱜ ᱢᱟᱲᱟᱝ ᱵᱤᱫᱟᱹᱭ ᱠᱚ ᱱᱟᱦᱟᱜ ᱥᱩᱴᱤᱝ ᱚᱠᱚᱭ ᱠᱚ ᱥᱮᱱᱚᱜ ᱠᱟᱱᱟ ᱱᱟᱦᱟᱜ᱾ ᱟᱨ ᱥᱩᱴᱤᱝ ᱫᱚ ᱚᱠᱚᱭ ᱥᱟᱹᱜᱩᱱ ᱟᱨ ᱯᱟᱹᱨᱥᱤᱭᱟᱜ ᱢᱮᱱᱟᱜᱼᱟ ᱱᱟᱦᱟᱜ᱾ ᱟᱨ ᱤᱧ ᱢᱟ ᱵᱷᱮᱜᱟᱨ ᱠᱟᱹᱢᱤ ᱱᱟᱦᱟᱜ ᱤᱧ ᱥᱮᱱᱚᱜᱼᱟ ᱱᱟᱦᱟᱜ, ᱢᱤᱫᱴᱟᱝ ᱠᱟᱹᱢᱤ ᱦᱮᱱᱟᱜ ᱛᱤᱧᱟᱹ, ᱰᱚᱞᱤ ᱴᱷᱮᱱ ᱱᱟᱦᱟᱜ ᱤᱧ ᱥᱮᱱᱚᱜᱼᱟ ᱤᱱᱴᱟᱨᱵᱷᱤᱭᱩ ᱵᱟᱠᱷᱨᱟ᱾ ᱥᱚᱢᱮ ᱦᱮᱡ ᱞᱮᱱᱠᱷᱟᱱ ᱤᱱᱟᱹᱜ ᱛᱮ ᱯᱷᱨᱮᱥᱚᱜ ᱟᱹᱧ ᱱᱟᱦᱟᱜ, ᱱᱩᱠᱩ ᱥᱮᱱ ᱞᱮᱱᱠᱷᱟᱱ ᱫᱚᱠᱚ᱾ ᱟᱨ ᱵᱨᱮᱠᱯᱷᱟᱥᱴ ᱵᱟᱹᱧ ᱠᱚᱨᱟᱣ ᱟᱠᱟᱫ, ᱵᱟᱥᱠᱮ ᱫᱟᱠᱟ ᱱᱟᱜ ᱢᱮᱱᱟᱜᱼᱟ ᱯᱟᱞᱮ, ᱡᱚᱢᱟ ᱱᱟᱦᱟᱜ ᱤᱧ᱾ ᱩᱴᱷᱟᱹᱣ ᱞᱮᱱᱠᱷᱟᱱ ᱫᱚᱠᱚ, ᱟᱠᱚ ᱢᱟ ᱱᱟᱦᱟᱜ ᱵᱟᱠᱚ ᱡᱚᱢᱟ᱾ ᱟᱨ ᱰᱟᱭᱨᱮᱠᱴᱚᱨ ᱥᱟᱨ ᱱᱚᱛᱮ ᱦᱤᱡᱩᱜ ᱠᱟᱱᱟᱭ ᱱᱤᱛᱚᱝ ᱵᱨᱚᱥᱚᱜ ᱞᱟᱹᱜᱤᱫ, ᱧᱮᱞᱮ ᱵᱮᱱ᱾ ᱟᱹᱰᱤ ᱵᱤᱡᱤ, ᱟᱹᱰᱤ ᱵᱤᱡᱤ᱾ ᱟᱫᱷᱟ ᱠᱤᱞᱳ ᱜᱟᱱ᱾ ᱟᱫᱷᱟ ᱠᱤᱞᱳ ᱜᱟᱱ ᱦᱩᱭᱩᱜᱼᱟ, ᱵᱤᱞᱟᱹᱛᱤ ᱡᱚ ᱠᱟᱱᱟ᱾ ᱦᱩᱰᱤᱧ ᱫᱚ᱾ ᱪᱮᱫ ᱪᱮᱫ ᱫᱟᱨᱮᱢ ᱨᱚᱦᱚᱭ ᱟᱠᱟᱫ ᱱᱚᱰᱮ? ᱦᱚᱛᱚᱫ, ᱠᱚᱦᱰᱟ᱾ ᱦᱚᱛᱚᱫ, ᱠᱚᱦᱰᱟ᱾ ᱵᱤᱞᱟᱹᱛᱤ᱾ ᱟᱪᱪᱷᱟ, ᱚᱱᱟ ᱠᱩᱲᱢᱤ ᱟᱲᱟᱜ᱾ ᱠᱩᱫᱢᱤ ᱟᱲᱟᱜ? ᱠᱩᱲᱢᱤ, ᱠᱩᱲᱢᱤ᱾ ᱠᱩᱲᱢᱤ ᱟᱲᱟᱜ᱾ ᱟᱨ? ᱱᱚᱰᱮ ᱢᱩᱞᱟᱹ ᱛᱟᱦᱮᱸ ᱠᱟᱱᱟ, ᱟᱫᱚ ᱚᱲᱟᱜ ᱤᱧ ᱪᱟᱞᱟᱣ ᱮᱱᱟ᱾ ᱢᱩᱞᱟᱹ ᱫᱚ ᱚᱠᱚᱭ ᱥᱤᱛᱩᱝ ᱫᱤᱱ ᱨᱮ ᱢᱩᱞᱟᱹᱭ ᱪᱟᱥᱟ ᱚᱠᱚᱭ? ᱟᱨ ᱱᱚᱰᱮ ᱫᱚ ᱦᱚᱛᱚᱫ ᱱᱚᱜᱼᱚᱭ, ᱟᱨ ᱪᱮᱫ ᱜᱷᱟᱱᱴᱟᱲ ᱠᱚ᱾ ᱱᱚᱰᱮ ᱵᱷᱤᱱᱰᱤ ᱛᱟᱦᱮᱸ ᱠᱟᱱᱟ, ᱦᱮᱸ᱾ ᱦᱮᱸ᱾ ᱟᱫᱚ ᱚᱲᱟᱜ ᱤᱧ ᱪᱟᱞᱟᱣ ᱮᱱᱟ ᱥᱮ, ᱫᱟᱜ ᱫᱩᱞ ᱦᱚᱲ ᱵᱟᱠᱚ ᱛᱟᱦᱮᱸ ᱠᱟᱱᱟ, ᱟᱫᱚ ᱩᱱᱠᱩ ᱫᱟᱨᱮ ᱠᱚᱫᱚ ᱡᱚᱛᱚ ᱠᱚ ᱡᱟᱹᱯᱤᱫ ᱠᱮᱜᱼᱟ᱾ ᱡᱟᱹᱯᱤᱫ ᱠᱮᱜᱼᱟ᱾ ᱟᱪᱪᱷᱟ, ᱟᱪᱪᱷᱟ᱾ ᱚᱱᱟ ᱜᱮᱛᱚ᱾ ᱛᱤᱥ ᱟᱫᱚ ᱡᱚᱜᱼᱟ? ᱤᱧ ᱢᱟ ᱡᱚᱢ ᱥᱟᱱᱟᱧ ᱠᱟᱱᱟ᱾ ᱚᱱᱟ ᱫᱚ, ᱱᱚᱣᱟ ᱫᱚ ᱠᱚᱲᱚᱢ ᱟᱲᱟᱜ, ᱠᱩᱲᱢᱤ ᱟᱲᱟᱜ ᱮ ᱞᱟᱹᱭᱮᱜᱼᱟ, ᱠᱩᱲᱢᱤ ᱟᱲᱟᱜ᱾ ᱠᱚᱲᱚᱢ ᱟᱲᱟᱜ ᱫᱚ, ᱡᱟᱢᱥᱮᱫᱽᱯᱩᱨ ᱫᱚ ᱴᱟᱴᱟ ᱥᱮᱫ ᱫᱚ ᱠᱩᱲᱢᱤ ᱠᱚ ᱞᱟᱹᱭᱟ, ᱠᱩᱲᱢᱤ᱾ ᱟᱨ ᱱᱚᱛᱮ ᱫᱚᱠᱚ ᱞᱟᱹᱭᱟ ᱠᱚᱲᱚᱢ ᱟᱲᱟᱜ᱾ ᱛᱚ ᱥᱚᱢᱡᱷᱟᱹᱜ ᱯᱮ ᱱᱟᱦᱟᱜ᱾ ᱟᱨ ᱱᱚᱝᱠᱟ ᱛᱮᱫᱚ ᱵᱷᱮᱱᱰᱤ ᱨᱚᱦᱚᱭ ᱨᱮᱭᱟᱜ ᱵᱟᱹᱱᱩᱜᱼᱟ᱾ ᱮᱠᱪᱩᱭᱮᱞᱤ ᱥᱚᱱ ᱛᱮᱦᱮᱧᱮ ᱥᱮᱱ ᱞᱮᱱᱟ, ᱞᱟᱹᱭᱮᱫ ᱛᱟᱦᱮᱸᱫ ᱥᱮ ᱥᱚᱱᱨᱟᱭᱤᱡᱽ ᱵᱟᱭ ᱧᱟᱢᱟ, ᱢᱮᱱᱠᱷᱟᱱ ᱦᱟᱯᱮ, ᱦᱟᱯᱮ, ᱟᱸᱡᱚᱢ ᱞᱮᱢ, ᱟᱸᱡᱚᱢ ᱞᱮᱢ᱾ ᱪᱮᱫ ᱥᱤᱱ ᱦᱩᱭ ᱠᱟᱱᱟ ᱞᱟᱹᱭ ᱢᱮ, ᱟᱢ ᱛᱮᱜᱮ ᱞᱟᱹᱭ ᱢᱮ, ᱤᱧ ᱵᱟᱝ ᱤᱫᱤ ᱨᱮᱭᱟᱜ ᱢᱟᱱᱮ ᱯᱷᱚᱲᱟ ᱯᱷᱚᱲᱚ ᱪᱮᱫ ᱮᱢ ᱧᱟᱢ ᱟᱠᱟᱫᱼᱟ? ᱯᱷᱳᱱ ᱫᱟᱜ ᱵᱷᱤᱛᱤᱨ ᱨᱤᱧ ᱥᱟᱢᱵᱟᱣ ᱠᱮᱜᱼᱟ, ᱛᱟᱠᱤ ᱢᱟᱱᱮ ᱵᱮᱥ ᱥᱚᱴ ᱧᱟᱢᱚᱜ ᱢᱟ, ᱦᱟᱹᱠᱩ ᱠᱚ ᱧᱮᱞᱚᱜ ᱢᱟᱠᱚ᱾ ᱛᱚ ᱚᱱᱟ ᱤᱫᱤ ᱠᱟᱛᱮ ᱱᱚᱝᱠᱟ ᱵᱟᱨ ᱫᱷᱟᱣ ᱤᱧ ᱰᱩᱵᱟᱹᱣ ᱠᱮᱜᱼᱟ, ᱦᱮᱞᱟ, ᱯᱩᱨᱟᱹ ᱱᱚᱝᱠᱟ᱾ ᱛᱚ ᱚᱱᱟ ᱪᱤᱠᱟᱹᱭᱮᱱᱟ, ᱛᱟᱭᱚᱢ ᱛᱮ ᱪᱟᱹᱞᱩᱭᱮᱱᱟ᱾ ᱛᱟᱨᱯᱚᱨᱮ ᱱᱚᱝᱠᱟ ᱵᱞᱚᱜ ᱠᱚᱨᱟᱣ ᱠᱚᱨᱟᱣ ᱛᱮ ᱦᱚᱴᱟᱛ ᱛᱤᱨᱮ ᱪᱚᱝ ᱚᱯᱷ ᱟᱠᱟᱱᱟ, ᱵᱟᱹᱧ ᱵᱟᱲᱟᱭᱟ᱾ ᱛᱟᱨᱯᱚᱨᱮ ᱛᱟᱭᱚᱢ ᱛᱮ ᱧᱮᱞᱟ ᱯᱩᱨᱟᱹ ᱦᱳᱣᱟᱭᱤᱴ᱾ K20 Pro ᱪᱟᱞᱟᱣᱮᱱᱟ ᱥᱮ᱾ ᱤᱧ ᱥᱮᱛᱟᱜ ᱤᱧ ᱢᱮᱛᱟᱭᱟ, ᱚᱱᱟ ᱠᱷᱟᱹᱛᱤᱨ ᱤᱧ ᱢᱮᱱᱟ, ᱵᱟᱨ ᱦᱚᱲ ᱞᱟᱝ ᱥᱮᱱ ᱠᱚᱜ ᱠᱷᱟᱱ, ᱟᱵᱟᱨ ᱴᱨᱟᱭ ᱵᱚᱥ ᱨᱮ ᱵᱟᱝᱠᱷᱟᱱ ᱯᱟᱱᱛᱮ ᱜᱮ ᱧᱟᱢ ᱦᱩᱭᱩᱜᱼᱟ᱾ ᱪᱮᱫ ᱦᱚᱸ ᱵᱟᱝᱟ, ᱱᱚᱣᱟ ᱢᱤᱫᱴᱤᱡ ᱮᱠᱥᱯᱤᱨᱤᱭᱮᱱᱥ ᱠᱟᱱᱟ, ᱦᱮᱞᱟ᱾ ᱛᱚ ᱱᱚᱣᱟ ᱡᱤᱱᱤᱥ ᱡᱩᱫᱤ ᱵᱟᱝ ᱦᱩᱭᱩᱜᱼᱟ, ᱛᱚ ᱤᱧ ᱵᱟᱲᱟᱭ ᱠᱮᱭᱟᱹᱧ ᱠᱤ? ᱵᱟᱹᱧ ᱵᱟᱲᱟᱭ ᱠᱮᱭᱟ ᱥᱮ᱾ ᱱᱚᱝᱠᱟ ᱦᱩᱭᱩᱜᱼᱟ ᱢᱮᱱᱛᱮ ᱵᱟᱹᱧ ᱵᱟᱲᱟᱭ ᱠᱮᱭᱟ᱾ ᱛᱚ ᱱᱤᱛᱚᱜ ᱢᱤᱫᱴᱤᱡ ᱡᱤᱱᱤᱥ ᱦᱩᱭᱮᱱᱟ ᱥᱮ, ᱡᱟᱦᱟᱸ ᱢᱟᱱᱮ ᱠᱳᱢᱯᱟᱱᱤ ᱠᱚ ᱞᱟᱹᱭᱟ ᱵᱟᱝ, ᱯᱷᱳᱱ is ᱢᱟᱱᱮ ᱣᱟᱴᱟᱨ ᱨᱮᱡᱤᱥᱴᱮᱱᱥ ᱵᱟ ᱣᱟᱴᱟᱨ ᱯᱨᱩᱯᱷ ᱠᱟᱱᱟ, ᱛᱚ ᱚᱱᱟᱨᱮ ᱠᱤᱪᱷᱩ ᱡᱷᱳᱞ ᱢᱮᱱᱟᱜᱼᱟ᱾ ᱛᱚ ᱱᱤᱭᱟᱹ ᱡᱤᱱᱤᱥ ᱩᱭᱦᱟᱹᱨ ᱠᱟᱜ ᱯᱮ, ᱤᱧ ᱞᱮᱠᱟ ᱟᱞᱚ ᱯᱮ ᱠᱟᱹᱢᱤᱭᱟ᱾ ᱪᱮᱫᱟᱜ ᱥᱮ, ᱳᱠᱮ, ᱪᱮᱫᱟᱜ ᱥᱮ ᱤᱧ ᱠᱟᱹᱴᱤᱡ ᱮᱠᱥᱴᱨᱟ ᱜᱤᱧ ᱠᱟᱹᱢᱤᱭᱟ, ᱱᱚᱣᱟ ᱵᱟᱲᱟᱭ ᱜᱮᱭᱟ ᱯᱮ, ᱟᱹᱰᱤᱜᱟᱱ ᱡᱤᱱᱤᱥ ᱦᱚᱸ᱾ ᱮᱠᱥᱴᱨᱟ ᱫᱚ ᱵᱟᱝᱟ, ᱰᱚᱵᱚᱞ ᱮᱠᱥᱴᱨᱟ᱾ ᱦᱳᱭ, ᱰᱚᱵᱚᱞ ᱮᱠᱥᱴᱨᱟ᱾ ᱢᱟᱲᱟᱝ ᱜᱳᱯᱨᱳᱭ ᱠᱤᱨᱤᱧ ᱞᱮᱜᱼᱟ, ᱚᱱᱟ ᱦᱚᱸ ᱫᱟᱜ ᱨᱮ ᱡᱚᱵᱮ ᱠᱮᱜᱼᱟ, ᱪᱤᱠᱟ ᱜᱮ ᱚᱱᱟ ᱫᱚ ᱫᱟᱹᱨᱩᱲ ᱠᱮᱜᱼᱟ᱾ ᱫᱟᱹᱨᱩᱲ ᱠᱮᱜᱼᱟ ᱱᱚᱝᱠᱟ᱾ ᱢᱟᱱᱮ ᱮᱠᱥᱯᱮᱨᱤᱢᱮᱱᱴ ᱜᱮ, ᱚᱱᱟ ᱠᱷᱟᱨᱟᱯ ᱮᱱᱟ᱾ ᱟᱨ ᱢᱤᱫᱴᱟᱝ ᱜᱳᱯᱨᱳ ᱟᱹᱜᱩ ᱠᱮᱜᱼᱟ, ᱚᱱᱟ ᱦᱚᱸ ᱛᱤ ᱨᱮ ᱵᱟᱝ ᱛᱟᱦᱮᱸ ᱞᱮᱱᱟ᱾ ᱯᱷᱳᱱ ᱢᱤᱫᱴᱟᱝ ᱟᱹᱜᱩ ᱞᱮᱜᱼᱟ, ᱚᱱᱟ ᱴᱷᱤᱠ ᱪᱟᱹᱞᱩᱜ ᱠᱟᱱᱟ, ᱪᱮᱫ ᱛᱟᱭ ᱵᱚᱦᱚᱜ ᱨᱮ ᱦᱮᱡ ᱮᱱᱟ, ᱫᱟᱜ ᱨᱮ ᱥᱮᱱ ᱠᱟᱛᱮ ᱤᱧ ᱮᱠᱥᱯᱮᱨᱤᱢᱮᱱᱴ᱾ ᱤᱧ ᱛᱮᱦᱮᱧ ᱥᱮᱱ ᱠᱚᱜ ᱠᱷᱟᱱ ᱱᱚᱣᱟ ᱫᱤᱱ ᱵᱟᱢ ᱧᱮᱞ ᱠᱮᱭᱟ᱾ ᱛᱚ ᱪᱚᱞᱚ, ᱪᱮᱫ ᱦᱚᱸ ᱵᱟᱝᱟ, ᱧᱮᱞ ᱦᱩᱭᱩᱜ ᱠᱟᱱᱟ, ᱱᱤᱛᱚᱜ ᱫᱚᱠᱟᱱ ᱤᱫᱤ ᱦᱩᱭᱩᱜᱼᱟ᱾ ᱢᱮᱵᱤ ᱚᱱᱟ ᱫᱟᱜ ᱡᱚ ᱵᱚᱞᱚ ᱟᱠᱟᱱᱟ, ᱚᱱᱟ ᱡᱷᱚᱛᱚ ᱢᱟᱱᱮ ᱩᱰᱩᱠ ᱦᱩᱭᱩᱜᱼᱟ ᱱᱤᱛᱚᱜ᱾ ᱪᱮᱫ ᱞᱮᱠᱟ ᱠᱟᱛᱮ ᱩᱰᱩᱠᱟ ᱵᱟᱹᱧ ᱵᱟᱲᱟᱭᱟ, ᱛᱚᱛᱷᱟᱯᱤ ᱫᱚᱠᱟᱱ ᱤᱫᱤ ᱦᱩᱭᱩᱜᱼᱟ᱾ ᱛᱚ ᱥᱟᱱᱟᱢ ᱠᱚ ᱡᱚᱦᱟᱨ᱾ ᱤᱧ ᱜᱮ ᱥᱚᱢ ᱢᱟᱨᱰᱤ ᱟᱨ ᱱᱩᱭ ᱜᱮ ᱞᱚᱵᱚ᱾ ᱤᱧ ᱜᱮ ᱞᱚᱵᱚ ᱦᱟᱸᱥᱫᱟ᱾ ᱛᱚ ᱪᱚᱞᱚ᱾ ᱫᱤᱱ ᱥᱟᱨᱟ ᱜᱮ᱾ ᱪᱤᱠᱟᱹᱭᱮᱱᱟ? ᱫᱟᱜ ᱨᱤᱧ ᱤᱱᱥᱴᱟ ᱞᱟᱜᱟᱫ ᱢᱟᱱᱮ ᱵᱷᱤᱰᱤᱭᱳᱧ ᱦᱟᱛᱟᱣᱮᱫ ᱛᱟᱦᱮᱸᱫ᱾ ᱦᱮᱸ᱾ ᱢᱟᱱᱮ ᱵᱷᱤᱰᱤᱭᱳ ᱫᱚ ᱯᱩᱨᱟᱹ A class ᱦᱮᱡ ᱟᱠᱟᱱᱟ, ᱦᱮᱸ᱾ ᱢᱮᱱᱟᱜ ᱜᱮᱭᱟ ᱵᱷᱤᱰᱤᱭᱳ? ᱦᱮᱸ, ᱵᱷᱤᱰᱤᱭᱳ ᱢᱮᱱᱟᱜ ᱜᱮᱭᱟ, ᱠᱷᱟᱹᱞᱤ ᱰᱤᱥᱯᱞᱮ ᱛᱮ ᱚᱱᱟ ᱫᱟᱜ ᱵᱚᱞᱚ ᱟᱠᱟᱱᱟ ᱥᱮ, ᱚᱱᱟ ᱠᱚᱨᱮ ᱠᱮᱢᱮᱨᱟ ᱯᱟᱜᱽᱞᱟᱜ ᱠᱟᱱ ᱛᱟᱦᱮᱸᱫ ᱟᱫᱚ᱾ ᱜᱳᱯᱨᱳ ᱢᱤᱫᱴᱮᱱ ᱠᱷᱟᱨᱟᱯ ᱮᱱᱟ, ᱢᱳᱵᱟᱭᱤᱞ ᱢᱤᱫᱴᱮᱱ᱾ ᱟᱨᱦᱚᱸ ᱢᱤᱫᱴᱤᱡ ᱜᱳᱯᱨᱳ, ᱚᱱᱟ ᱦᱚᱸ ᱜᱟᱯᱟ ᱠᱚ ᱮᱢᱟ ᱦᱟᱸᱜ, ᱜᱟᱯᱟ᱾ ᱚᱱᱟ ᱦᱚᱸ ᱜᱟᱯᱟ ᱟᱹᱜᱩᱭ ᱢᱮ, ᱤᱧ ᱯᱟᱹᱨᱤ ᱫᱟᱜ ᱨᱤᱧ ᱥᱟᱢᱵᱟᱣᱟ᱾ ᱵᱟᱝ, ᱤᱧ ᱟᱹᱵᱤᱱ ᱫᱚᱵᱤᱱ ᱡᱚᱵᱮᱭᱟ, ᱤᱧ ᱯᱟᱹᱨᱤ᱾ ᱪᱚᱞᱚ, ᱪᱚᱞᱚ᱾ ᱱᱟᱣᱟ ᱯᱷᱳᱱ, ᱱᱟᱣᱟ ᱯᱷᱳᱱ, ᱱᱟᱣᱟ ᱯᱷᱳᱱ ᱱᱚᱰᱮ ᱢᱮᱱᱟᱜᱼᱟ᱾ ᱱᱟᱣᱟ, ᱱᱟᱣᱟ᱾ ᱱᱚᱣᱟ ᱫᱚ ᱵᱟᱝᱟ, ᱤᱧ ᱱᱚᱣᱟ ᱛᱮ ᱵᱟᱧᱪᱟᱜ ᱠᱟᱹᱱᱟᱹᱧ, ᱱᱚᱣᱟ ᱠᱚ ᱤᱫᱤ ᱥᱟᱱᱟ, ᱤᱧᱟᱹᱜ ᱜᱳᱯᱨᱳ ᱠᱚᱫᱚ, ᱤᱧ ᱫᱚ ᱵᱟᱝᱟ᱾ ᱥᱚᱧᱡᱩ ᱵᱷᱟᱭ᱾ ᱳᱠᱮ᱾ ᱛᱚ ᱱᱤᱛᱚᱜ ᱪᱟᱞᱟᱣ ᱦᱩᱭᱩᱜ ᱠᱟᱱᱟ, ᱟᱨ ᱯᱷᱳᱱ ᱟᱜ ᱦᱟᱞᱚᱛ ᱧᱮᱞ ᱯᱮ ᱪᱮᱫ ᱞᱮᱠᱟᱜ ᱠᱟᱱᱟ, ᱧᱮᱞ ᱧᱟᱢᱚᱜ ᱠᱟᱱᱟ ᱥᱮ ᱵᱟᱝ? ᱵᱞᱤᱝᱠᱚᱜ ᱠᱟᱱᱟ᱾ ᱛᱚ ᱱᱚᱣᱟ ᱨᱤᱯᱮᱭᱟᱨ ᱞᱤᱧ ᱪᱟᱞᱟᱜ ᱞᱟᱜᱟᱫ ᱦᱟᱸᱜ, ᱟᱨ ᱱᱚᱣᱟ ᱨᱮᱱᱟᱜ ᱠᱷᱚᱨᱪᱟ ᱫᱚ ᱮᱢᱚᱜᱼᱟ ᱞᱚᱵᱚᱱ ᱦᱟᱸᱜ᱾ ᱪᱮᱫᱟᱜ ᱥᱮ ᱟᱡ ᱠᱷᱟᱹᱛᱤᱨ ᱱᱚᱝᱠᱟ ᱟᱠᱟᱱᱟ᱾ ᱡᱩᱫᱤ ᱟᱡ ᱡᱩᱫᱤ ᱪᱟᱞᱟᱣ ᱠᱚᱜᱼᱟ ᱤᱧ ᱥᱟᱞᱟᱜ ᱛᱮ, ᱛᱚ ᱵᱟᱝ ᱦᱩᱭ ᱠᱚᱜᱼᱟ᱾ ᱛᱚ ᱱᱚᱣᱟ ᱯᱷᱳᱱ ᱨᱮᱱᱟᱜ ᱨᱤᱯᱮᱭᱟᱨ ᱞᱟᱜᱟᱫ ᱡᱷᱚᱛᱚ ᱯᱩᱭᱥᱟᱹ ᱞᱚᱵᱚ ᱮᱢᱚᱜᱼᱟᱭ, ᱦᱮᱞᱟ᱾ ᱛᱚ ᱪᱚᱞᱚ᱾ ଆରେ, ରିପେୟାର ପଇସା ତୁ ଦବୁ ନା? ତୁ ଯାଇନଥିଲୁ ମୋ ସହିତ ସେଇଥିପାଇଁ। No, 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 no. ବୋଲବମ୍, ବୋଲବମ୍। ᱱᱩᱭ ᱜᱮ ᱦᱤᱨᱳᱭᱤᱱ ᱯᱟᱹᱨᱥᱤ ᱢᱟᱨᱰᱤ᱾ ᱚᱠᱟᱛᱮ ᱦᱤᱡᱩᱜ ᱢᱮ? ऐसे नहीं करते हैं, ठीक है? सेल्फी। संजू भाई, आओ तुम। संजू मांडी, ᱯᱟᱹᱨᱥᱤ ᱢᱟᱨᱰᱤ, ᱞᱚᱵᱚ ᱦᱟᱸᱥᱫᱟ᱾ चलो, तुम लोग का हो गया। दे, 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 मेरे को। इसको एक क्वेश्चन पूछना है। हाँ, इधर सुनो, इधर सुनो, सुनो, सुनो। कोई क्वेश्चन नहीं है। नहीं, कुछ नहीं, अच्छा क्वेश्चन है। अच्छा क्वेश्चन भी नहीं। बस तुम्हारा बता, ᱟᱢᱟᱜ ᱦᱮᱭᱟᱨ ᱪᱮᱫᱟᱜ ᱡᱤᱞᱤᱧᱟ ᱩᱱᱟᱹᱜ ᱞᱟᱹᱭ ᱢᱮ, ᱴᱨᱤᱠ᱾ ᱠᱩᱭᱰᱤ ᱥᱩᱱᱩᱢ ᱚᱡᱚᱜ ᱯᱮ᱾ ᱯᱟᱹᱨᱥᱤ ᱞᱟᱹᱭᱮᱜᱼᱟ, ᱠᱩᱭᱰᱤ ᱥᱩᱱᱩᱢ ᱚᱡᱚᱜ ᱯᱮ, ᱦᱮᱭᱟᱨ ᱛᱟᱯᱮ ᱡᱤᱞᱤᱧᱚᱜᱼᱟ᱾ ᱚᱠᱚᱭ ᱠᱚ ᱛᱷᱚᱲᱟ ᱩᱵ ᱡᱤᱞᱤᱧ ᱥᱟᱱᱟᱭᱮᱫ ᱯᱮᱭᱟ? ᱤᱧᱟᱹᱜ ᱦᱚᱸ ᱡᱤᱞᱤᱧᱚᱜᱼᱟ, ᱯᱟᱹᱨᱥᱤ? ᱨᱤᱠᱥᱟ ᱣᱟᱞᱟ᱾ ᱨᱟᱡᱮᱱᱫᱨᱚ ᱯᱟᱱᱮ ᱡᱚᱢᱮᱜᱼᱟ᱾ ᱮᱭ᱾ ᱮᱠᱪᱩᱭᱮᱞᱤ ᱚᱠᱚᱭ? ᱨᱟᱡᱮᱱᱫᱨᱚ? ᱥᱟᱹᱨᱤ? ᱤᱧ ᱟᱨ ᱠᱚᱨᱚᱱ ᱟᱨ ᱥᱳᱢ ᱫᱚ ᱛᱟᱦᱮᱸᱭᱮᱱᱟᱞᱮ, ᱛᱟᱭᱚᱢ ᱛᱮᱞᱮ ᱥᱮᱱᱚᱜᱼᱟ᱾ ᱳᱭ, भेज दूंगा, जा। ସବୁ ଆଉ। ଚାଲ, ସେ ଆଗରେ ପୁରେଇବେ। ᱛᱚ ᱱᱤᱛᱚᱜ ᱞᱮ ᱦᱮᱡ ᱟᱠᱟᱱᱟ ᱱᱚᱰᱮ ᱵᱨᱮᱠᱯᱷᱟᱥᱴ ᱞᱟᱜᱟᱫ, ᱟᱨ ᱠᱚᱨᱚᱱᱮ ᱟᱹᱜᱩ ᱟᱠᱟᱫ ᱞᱮᱭᱟ ᱵᱟᱞᱟᱡᱤ, ᱡᱟᱦᱟᱸ ᱠᱤ ᱢᱟᱱᱮ ᱵᱟᱨᱤᱯᱟᱫᱟ ᱨᱮᱱᱟᱜ ᱵᱮᱥᱴ ᱨᱮᱥᱴᱩᱨᱮᱱᱴ ᱠᱟᱱᱟ᱾ ᱛᱚ ᱪᱚᱞᱚ ᱱᱚᱰᱮ, ᱦᱮᱸ, ᱪᱮᱫ ᱢᱟᱱᱮ? ᱟᱪᱪᱷᱟ, ᱵᱨᱮᱠᱯᱷᱟᱥᱴ ᱵᱟᱠᱷᱨᱟ ᱫᱚ ᱵᱮᱥ ᱜᱮᱭᱟ᱾ ᱟᱨ ᱱᱚᱜᱼᱚᱭ ᱞᱚᱵᱚᱭ ᱥᱟᱵ ᱟᱨ ᱱᱤᱛᱚᱜ᱾ ᱤᱧ ᱱᱚᱰᱮ ᱢᱤᱫ ᱫᱷᱟᱣ ᱥᱮ ᱵᱟᱨ ᱫᱷᱟᱣ ᱤᱧ ᱡᱚᱢ ᱟᱠᱟᱫᱼᱟ᱾ ᱟᱨ ᱱᱩᱠᱩ ᱢᱟᱲᱟᱝ ᱟᱠᱟᱱᱟ ᱠᱚ᱾ ᱪᱮᱛᱟᱱ ᱪᱚᱞᱚ᱾ ᱱᱚᱰᱮ ᱢᱤᱫ ᱫᱷᱟᱣ ᱜᱮ ᱪᱳᱭᱛᱚᱱ ᱟᱹᱜᱩ ᱞᱤᱫᱤᱧᱟ, ᱢᱮᱱᱠᱷᱟᱱ ᱩᱱᱤ ᱢᱟ ᱥᱩᱭᱤᱴ ᱜᱮ ᱡᱟᱹᱥᱛᱤ ᱡᱚᱢᱟ ᱥᱮ᱾ ᱮᱱᱠᱷᱟᱱ ᱫᱚ ᱦᱟᱯᱮ᱾ ᱵᱨᱮᱠᱯᱷᱟᱥᱴ ᱵᱟᱠᱷᱨᱟ ᱞᱮ ᱦᱮᱡ ᱟᱠᱟᱱᱟ᱾ ᱟᱨ ᱱᱚᱰᱮ ᱫᱚ ᱞᱟᱹᱭ ᱫᱟᱞᱮ, ᱦᱮᱸ, ᱢᱚᱥᱞᱟ ᱫᱷᱳᱥᱟ᱾ ᱟᱨ ᱤᱧ ᱢᱚᱥᱞᱟ ᱫᱷᱳᱥᱟ ᱤᱧ ᱡᱚᱢᱮᱜᱼᱟ᱾ ᱡᱚᱛᱚ ᱦᱚᱲ ᱜᱮ ᱫᱷᱳᱥᱟ ᱱᱟᱜ ᱞᱮ ᱡᱚᱢᱮᱜᱼᱟ᱾ ᱟᱨ ᱞᱟᱧᱪ ᱛᱤᱱ ᱡᱚᱠᱷᱚᱱ ᱦᱩᱭᱩᱜᱼᱟ ᱵᱟᱹᱧ ᱵᱟᱲᱟᱭᱟ, ᱵᱟᱴ ᱟᱹᱰᱤ ᱫᱤᱱ ᱯᱚᱨᱮ ᱡᱚᱴᱟᱣ ᱥᱟᱞᱟᱜ ᱡᱚᱢ ᱦᱩᱭᱩᱜ ᱛᱚ ᱵᱮᱥ ᱵᱩᱡᱷᱟᱹᱜ ᱠᱟᱱᱟ᱾ ᱞᱟᱥᱴ ᱴᱟᱭᱤᱢ ᱞᱤᱢᱟᱱ ᱛᱟᱞᱮ ᱞᱮ ᱦᱮᱡ ᱞᱮᱱᱟ, ᱦᱟᱸᱰᱮ ᱡᱚᱢ ᱞᱮᱜᱼᱟ ᱞᱮ, ᱛᱚ ᱵᱮᱥ ᱵᱩᱡᱷᱟᱹᱜᱼᱟ᱾ ᱟᱨ ᱵᱟᱨᱤᱯᱟᱫᱟ ᱨᱮ ᱡᱚᱠᱷᱚᱱ ᱜᱮ ᱦᱤᱡᱩᱜᱼᱟ ᱛᱚ ᱡᱚᱴᱟᱣ ᱠᱚ ᱥᱟᱞᱟᱜ ᱫᱩᱲᱩᱵ ᱠᱟᱛᱮ ᱜᱮ ᱡᱚᱢ ᱟᱞᱮ᱾ ᱟᱨ ᱥᱚᱧᱡᱩ ᱵᱷᱟᱭ ᱱᱟᱣᱟ ᱢᱳᱵᱟᱭᱤᱞ ᱮ ᱠᱤᱨᱤᱧ ᱟᱠᱟᱫᱼᱟ᱾ ᱟᱨ ᱱᱩᱭᱟᱜ ᱢᱳᱵᱟᱭᱤᱞ ᱢᱟ ᱟᱢᱟᱜ ᱢᱳᱵᱟᱭᱤᱞ ᱩᱠᱩᱨᱤᱡ? ᱵᱟᱝᱟ, ᱵᱟᱝᱟ, ᱦᱟᱱᱟ ᱚᱠᱟᱨᱮ? ᱛᱮᱦᱮᱧ ᱚᱠᱟᱢ ᱠᱷᱟᱨᱟᱯ ᱠᱮᱜᱼᱟ? ᱦᱮᱸ, ᱵᱟᱱᱟ ᱱᱟᱣᱟ ᱯᱷᱳᱱ ᱠᱟᱱᱟ᱾ ᱱᱚᱣᱟ ᱵᱟᱱᱟ ᱱᱟᱣᱟ ᱯᱷᱳᱱ᱾ ᱱᱚᱣᱟ ᱫᱚ ᱛᱮᱦᱮᱧ ᱛᱟᱭ ᱠᱷᱟᱨᱟᱯ ᱟᱠᱟᱱᱟ᱾ ᱱᱚᱣᱟ ᱫᱚ ᱛᱮᱦᱮᱧ ᱜᱮ ᱛᱟᱭ ᱠᱷᱟᱨᱟᱯ ᱟᱠᱟᱱᱟ, ᱱᱚᱣᱟ ᱵᱟᱞᱟ ᱯᱷᱳᱱ ᱫᱚ᱾ ᱟᱨ ᱞᱟᱦᱟᱛᱮ ᱵᱞᱚᱜ ᱦᱩᱭᱩᱜᱼᱟ᱾ ᱟᱨ ᱜᱳᱯᱨᱳ ᱦᱚᱸ ᱛᱟᱭ ᱠᱷᱟᱨᱟᱯ ᱟᱠᱟᱱᱟ, ᱚᱱᱟ ᱠᱷᱟᱹᱛᱤᱨ ᱛᱮᱦᱮᱧ ᱠᱚᱱᱴᱮᱱᱴ ᱵᱟᱭ ᱵᱮᱱᱟᱣᱟ, ᱚᱱᱟ ᱠᱷᱟᱹᱛᱤᱨ ᱤᱧᱟᱹᱜ ᱪᱮᱱᱮᱞ ᱨᱮ ᱠᱟᱹᱴᱤᱡ ᱮ ᱤᱭᱟᱹ ᱧᱚᱜ ᱜᱮᱭᱟ᱾ ᱛᱚ ᱡᱚᱢ ᱦᱩᱭ ᱞᱮᱜᱮ ᱞᱮ ᱥᱮᱱᱚᱜ ᱟᱞᱮ ᱥᱩᱴᱤᱝ ᱥᱮᱴ ᱛᱮ ᱱᱟᱦᱟᱜ᱾ ᱟᱨ ᱛᱟᱨᱯᱚᱨᱮ ᱟᱨᱦᱚᱸ ᱱᱟᱜ ᱠᱟᱹᱢᱤ ᱦᱮᱱᱟᱜᱼᱟ ᱱᱟᱜ, ᱰᱚᱞᱤ ᱥᱚᱨᱮᱱ ᱴᱷᱮᱱ ᱱᱟᱜ ᱥᱮᱱᱚᱜ ᱦᱩᱭᱩᱜᱼᱟ ᱤᱱᱴᱟᱨᱵᱷᱤᱭᱩ ᱵᱟᱠᱷᱨᱟ᱾ ᱛᱚ ᱵᱞᱚᱜ ᱧᱮᱞ ᱦᱟᱛᱟᱲ ᱯᱮ᱾ ᱡᱚᱢ ᱞᱮᱜᱮ ᱞᱮ, ᱨᱮᱸᱜᱮᱡ ᱠᱟᱱᱟ᱾ ᱧᱮᱞᱮᱫ ᱯᱮ ᱮᱠᱫᱚᱢ ᱜᱚᱥᱚ ᱪᱟᱵᱟ ᱟᱠᱟᱱᱟᱹᱧ ᱦᱚᱲ᱾ ᱟᱨ ᱥᱮᱛᱟᱜ ᱪᱮᱫ ᱮᱢ ᱪᱤᱠᱟᱹᱭᱮᱫᱟ? ᱦᱟᱯᱮ, ᱦᱟᱯᱮ᱾ ᱦᱮᱸ᱾ ᱪᱟᱹᱞᱩ ᱠᱟᱱᱟ ᱛᱚ? ᱦᱮᱸ᱾ ᱥᱮᱛᱟᱜ ᱞᱚᱵᱚᱭ ᱢᱮᱱ ᱞᱮᱜᱼᱟ, ᱥᱮᱛᱟᱜ ᱞᱟᱝ ᱪᱟᱞᱟᱜᱼᱟ ᱯᱩᱨᱟᱹ 4ᱴᱟ ᱨᱮ, ᱦᱮᱞᱟ᱾ ᱞᱟᱹᱭᱮᱫ ᱜᱤᱭᱟᱹᱧ᱾ ᱞᱟᱹᱭ ᱫᱟᱢ᱾ ᱦᱮᱸ᱾ ᱛᱚ ᱪᱤᱠᱟᱹᱭᱮᱱᱟ? ᱱᱩᱭ ᱤᱧ ᱡᱟᱹᱯᱤᱫ ᱞᱮ, ᱱᱩᱭ ᱤᱫᱤ ᱵᱟᱭ ᱦᱮᱡ ᱠᱟᱱᱟ᱾ ᱤᱧ ᱦᱮᱡ ᱞᱮᱱᱟ, ᱦᱮᱞᱟ, ᱵᱚᱥ ᱥᱴᱮᱱᱰ ᱠᱷᱚᱱ ᱢᱟᱨᱟᱝ ᱥᱟᱛ ᱛᱷᱚᱨᱤᱧ ᱠᱚᱞ ᱠᱟᱫᱟ᱾ ᱛᱤᱨᱮ ᱵᱟᱭ ᱨᱤᱥᱤᱵᱷ ᱞᱮᱫᱟ, ᱟᱫᱚ ᱪᱮᱫ ᱤᱧ ᱪᱤᱠᱟᱹᱭᱟ? ᱟᱫᱚ ᱢᱮᱱᱟ, ᱦᱚᱸ, ᱴᱷᱤᱠ ᱜᱮᱭᱟ, ᱚᱠᱚᱭ ᱡᱟᱹᱯᱤᱫ ᱦᱚᱲᱮ ᱡᱟᱹᱯᱤᱫᱮᱜᱼᱟ, ᱛᱚ ᱤᱧ ᱪᱮᱫᱟᱜ ᱤᱧ ᱛᱟᱦᱮᱱᱟ? ᱤᱧ ᱪᱟᱞᱟᱣ ᱞᱟᱹᱜᱤᱫ ᱥᱟᱱᱨᱟᱭᱤᱡᱽ ᱧᱮᱞ᱾ ᱛᱚ ᱟᱨ ᱪᱟᱞᱟᱣ ᱚᱱᱟ ᱠᱷᱟᱹᱛᱤᱨ ᱢᱳᱵᱟᱭᱤᱞ ᱛᱟᱭ ᱠᱷᱟᱨᱟᱯ ᱮᱱᱟ, ᱵᱟᱥ ᱪᱟᱵᱟᱭᱮᱱᱟ ᱡᱷᱟᱢᱮᱞᱟ᱾ ᱠᱟᱴ, ᱠᱟᱴ᱾ ᱡᱚᱢ ᱦᱩᱭ ᱠᱮᱜᱼᱟ ᱞᱮ᱾ ᱟᱨ ᱢᱮᱱᱮᱫ ᱛᱟᱦᱮᱱ ᱵᱤᱞ ᱤᱧᱤᱧ ᱮᱢᱟ, ᱥᱚᱢᱮ ᱢᱮᱱᱮᱫᱼᱟ ᱱᱤᱛᱚᱝᱟᱜ ᱵᱤᱞ ᱫᱚ ᱤᱧᱤᱧ ᱮᱢᱟ, ᱞᱟᱧᱪ ᱵᱤᱞ ᱫᱚ ᱟᱢ᱾ ᱢᱚᱛᱞᱚᱵ ᱛᱮᱦᱮᱧ ᱫᱚ ᱵᱮᱥ ᱴᱷᱤᱠ ᱱᱟᱦᱟᱜ ᱠᱚ ᱰᱟᱸᱰᱚᱢ ᱤᱧᱟ᱾ ᱦᱳᱭ, ᱞᱚᱵᱚ ᱵᱷᱟᱭ ᱛᱮᱦᱮᱧ ᱫᱚ ᱪᱮᱫ ᱤᱧ ᱞᱟᱹᱭᱟ, ᱞᱟᱧᱪ ᱯᱞᱮᱱ ᱮᱫᱼᱟ ᱱᱟᱜ ᱠᱷᱟᱱ, ᱠᱟᱹᱣᱰᱤ ᱨᱮ ᱪᱚ᱾ ᱦᱮᱸ, ᱟᱨ ᱵᱮᱥ ᱴᱷᱤᱠ ᱱᱟᱦᱟᱜ ᱠᱚ ᱰᱟᱸᱰᱚᱢ ᱨᱮᱭᱟᱜ ᱯᱞᱟᱱ ᱦᱮᱱᱟᱜ, ᱞᱟᱧᱪ ᱴᱟᱭᱤᱢ ᱛᱮᱫᱚ ᱩᱴᱷᱟᱹᱣ ᱤᱧ ᱡᱟᱦᱟᱸ ᱥᱮᱫ ᱨᱮᱜᱮ ᱩᱠᱩ ᱠᱚᱣᱟᱹᱧ᱾ ᱛᱮᱦᱮᱧ ᱫᱚ ᱢᱟᱴᱟᱱ, ᱢᱟᱴᱟᱱ᱾ ᱢᱟᱴᱟᱱ ᱯᱷᱟᱴᱟᱱ ᱪᱮᱫ ᱦᱚᱸ ᱵᱟᱝ, ᱵᱟᱥᱠᱮ ᱫᱟᱠᱟᱧ ᱠᱷᱟᱣᱟ ᱯᱮᱭᱟ᱾ ᱵᱟᱥᱠᱮ ᱫᱟᱠᱟᱧ ᱠᱷᱟᱣᱟ ᱠᱚᱣᱟ ᱡᱚᱛᱚ, ᱟᱨ ᱥᱩᱠᱟᱹ ᱨᱟᱯᱟᱜ᱾ ᱛᱚ ᱚᱱᱟ ᱫᱚ ᱥᱩᱴᱤᱝ ᱥᱮᱴ ᱱᱟᱦᱟᱜ ᱞᱮ ᱥᱮᱱᱚᱜ ᱞᱟᱹᱜᱤᱫ᱾ ᱞᱚᱵᱚ ᱛᱟᱠᱚ ᱠᱚ ᱵᱟᱹᱜᱤ ᱦᱚᱴᱚ ᱟᱹᱫᱤᱧᱟ, ᱤᱧ ᱛᱟᱲᱟᱢ ᱟᱠᱟᱫ ᱟᱹᱧ᱾ ᱱᱤᱛᱚᱜ ᱱᱚᱰᱮ ᱥᱚᱵᱽᱡᱤ ᱢᱟᱱᱰᱤ ᱨᱮ ᱢᱮᱱᱟᱜ ᱞᱮᱭᱟ, ᱡᱟᱦᱟᱸ ᱠᱤ ᱵᱟᱨᱤᱯᱟᱫᱟ ᱨᱮᱱᱟᱜ ᱢᱮᱱ ᱢᱟᱨᱠᱮᱴ, ᱠᱟᱪᱟᱨᱤ ᱢᱟᱨᱠᱮᱴ᱾ ᱛᱚ ᱱᱚᱰᱮ ᱢᱤᱫᱴᱤᱡ ᱥᱩᱴ ᱦᱩᱭᱩᱜ ᱞᱟᱜᱟᱫ, ᱛᱚ ᱱᱚᱰᱮ ᱠᱟᱹᱴᱤᱡ ᱞᱮ ᱦᱮᱡ ᱟᱠᱟᱱᱟ᱾ ᱛᱚ ᱟᱨᱮ, ᱤᱧ ᱯᱮ ᱵᱟᱹᱜᱤ ᱦᱚᱴᱚ ᱟᱹᱫᱤᱧ ᱫᱚ ᱠᱚᱲᱟ᱾ ᱦᱟᱯᱮ, ᱟᱪᱪᱷᱟ, ᱟᱪᱪᱷᱟ, ᱦᱟᱸᱰᱮ ᱦᱟᱸᱰᱮ ᱢᱮᱱᱟᱜ ᱠᱚᱣᱟ᱾ ᱪᱚᱞᱚ᱾ ᱛᱚ ᱱᱚᱰᱮ ᱥᱩᱴ ᱦᱩᱭᱩᱜ ᱞᱟᱜᱟᱫ ᱱᱟᱦᱟᱜ, ᱛᱚ ᱱᱚᱰᱮᱱᱟᱜ ᱡᱟᱭᱜᱟ ᱠᱟᱹᱴᱤᱡ ᱤᱧ ᱫᱮᱠᱷᱟᱣ ᱟᱯᱮ ᱠᱟᱱ ᱛᱟᱵᱚ, ᱦᱮᱞᱟ᱾ ᱟᱨ ᱪᱚᱞᱚ᱾ ᱱᱚᱜᱼᱚᱭ ᱧᱮᱞ ᱯᱮ, ᱱᱚᱜᱼᱚᱭ ᱚᱸᱰᱮ ᱥᱩᱴ ᱦᱩᱭᱩᱜ ᱞᱟᱜᱟᱫ ᱱᱟᱦᱟᱜ ᱛᱮᱦᱮᱧ᱾ ᱟᱨ ᱛᱮᱦᱮᱧᱟᱜ ᱥᱩᱴ ᱨᱮ ᱥᱟᱹᱜᱩᱱ ᱟᱨ ᱯᱟᱹᱨᱥᱤ ᱢᱮᱱᱟᱜ ᱠᱤᱱᱟ ᱱᱟᱦᱟᱜ᱾ ᱛᱚ ᱫᱮᱠᱷᱟᱣ ᱜᱮ᱾ ᱦᱮᱸ? ᱟᱪᱪᱷᱟ, ᱟᱪᱪᱷᱟ᱾ ᱛᱚ ᱱᱚᱰᱮ ᱱᱩᱠᱩ ᱠᱚ ᱢᱮᱱᱟ, ᱟᱞᱮ ᱦᱚᱸ ᱩᱴᱷᱟᱹᱣ ᱠᱟᱞᱮ ᱯᱮ ᱠᱟᱹᱴᱤᱡ᱾ ᱪᱚᱞᱚ᱾ ᱛᱚ ᱪᱚᱞᱚ, ᱪᱟᱞᱟᱜ ᱦᱩᱭᱩᱜ ᱠᱟᱱᱟ᱾ ᱛᱮᱦᱮᱧ ᱤᱧ ᱞᱚᱵᱚᱣᱟᱜ ᱵᱞᱚᱜ ᱨᱮ ᱠᱟᱹᱴᱤᱡ ᱡᱟᱹᱥᱛᱤᱧ ᱦᱤᱡᱩᱜ ᱠᱟᱱᱟ ᱥᱮ? ᱦᱳᱭ, ᱪᱮᱫᱟᱜ ᱥᱮ ᱤᱧᱟᱹᱜ ᱯᱷᱳᱱ ᱢᱟ ᱠᱷᱟᱨᱟᱯ ᱟᱠᱟᱱᱟ, ᱛᱚ ᱚᱱᱟᱨᱮ ᱵᱟᱹᱧ ᱵᱞᱚᱜ ᱫᱟᱲᱮᱭᱟᱜ ᱠᱟᱱᱟ᱾ ᱛᱚ ᱞᱚᱵᱚᱣᱟᱜ ᱪᱮᱱᱮᱞ ᱨᱮ ᱠᱟᱹᱴᱤᱡ ᱦᱮᱡ ᱧᱚᱜᱚᱜ ᱠᱟᱱᱟ᱾ ᱟᱫᱚ ᱪᱚᱞᱚ, ᱱᱚᱰᱮ ᱥᱩᱴ ᱧᱮᱞ ᱯᱮ, ᱱᱤᱛᱚᱜ ᱥᱩᱴ ᱡᱟᱹᱥᱛᱤ ᱵᱟᱞᱮ, ᱱᱚᱰᱮ ᱠᱷᱚᱱ ᱞᱚᱜᱚᱱ ᱜᱮᱞᱤᱧ ᱪᱟᱞᱟᱜᱼᱟ ᱦᱟᱸᱜ᱾ ᱛᱚ ᱪᱚᱞᱚ᱾ ᱱᱩᱭ ᱡᱩᱫᱤ ᱵᱞᱚᱜᱤᱝ ᱟᱠᱟᱫ ᱥᱮ, ᱢᱤᱫᱴᱟᱝ ᱵᱞᱚᱜ ᱜᱮ 10 ᱜᱷᱚᱱᱴᱟ ᱜᱟᱱᱮ ᱵᱮᱱᱟᱣᱟ᱾ ᱱᱤᱥᱟ ᱠᱟᱱᱟ ᱢᱤᱫᱴᱤᱡ ᱦᱟᱸᱜ᱾ ᱨᱟᱡᱮᱱᱫᱨᱚ ᱢᱮᱱᱟ ᱱᱚᱰᱮ ᱚᱱᱠᱟ ᱥᱚ ᱠᱟᱱᱟ, ᱵᱞᱚᱜ ᱨᱮ ᱱᱟᱜ ᱥᱚᱣᱟ ᱱᱟᱜ᱾ ᱟᱹᱰᱤ ᱰᱮᱧᱡᱟᱨ ᱜᱮ ᱥᱚ ᱠᱟᱱᱟ ᱮᱠᱪᱩᱭᱮᱞ ᱨᱮ᱾ ᱚᱱᱟ ᱥᱚ ᱜᱮ᱾ ᱟᱨ ᱞᱳᱠᱮᱥᱚᱱ ᱱᱚᱜᱼᱚᱭ᱾ ᱱᱚᱣᱟ ᱡᱩᱫᱤ ᱯᱷᱟᱨᱪᱟᱭ ᱟᱹᱰᱤ ᱵᱷᱟᱜᱮ᱾ ᱥᱟᱯᱷᱟ ᱪᱮᱫᱟᱜ ᱪᱚ ᱠᱟᱪᱨᱟ ᱠᱟᱛᱮ ᱠᱚ ᱫᱚᱦᱚᱭᱟ, ᱤᱧ ᱦᱚᱸ ᱵᱟᱹᱧ ᱵᱩᱡᱷᱟᱹᱣᱟ᱾ ᱱᱚᱰᱮ ᱢᱟᱲᱟᱝ ᱥᱩᱴ ᱟᱠᱟᱫ ᱯᱮ? ᱜᱟᱯᱟ ᱡᱩᱫᱤ ᱱᱚᱰᱮ ᱯᱮᱱᱴᱚᱜᱼᱟ ᱥᱮ ᱟᱨᱦᱚᱸ ᱵᱮᱥᱚᱜᱼᱟ᱾ ᱤᱧ ᱥᱮᱱ ᱞᱮᱱ ᱜᱤᱧ, ᱢᱮᱢᱳᱨᱤ ᱟᱹᱜᱩᱧ ᱥᱮᱱᱚᱜ ᱠᱟᱱᱟ ᱯᱟᱞᱩ ᱴᱷᱮᱱ᱾ ᱪᱚᱞᱚ᱾ ᱦᱮᱸ᱾ और कैसा है? ᱵᱟᱭ ᱟᱸᱡᱚᱢᱚᱜ ᱠᱟᱱᱟ᱾ ᱵᱟᱝ ᱟᱸᱡᱚᱢᱚᱜ ᱠᱟᱱᱟ? ᱫᱟᱠᱟᱢ ᱡᱚᱢ ᱠᱮᱜᱼᱟ? ᱫᱟᱠᱟᱢ ᱡᱚᱢ ᱠᱮᱜᱼᱟ? ᱱᱚᱣᱟ ᱫᱚ ᱱᱚᱣᱟ ᱠᱷᱟᱹᱛᱤᱨᱤᱧ ᱠᱤᱨᱤᱧᱮᱜᱼᱟ ᱠᱤ ᱠᱳᱢᱯᱟᱱᱤ ᱨᱮ ᱟᱹᱰᱤᱜᱟᱱ ᱯᱨᱮᱥᱟᱨ ᱠᱚ ᱤᱢᱟᱹᱧ ᱠᱟᱱᱟ ᱥᱮ᱾ ᱟᱪᱪᱷᱟ᱾ ᱦᱮᱰᱯᱷᱳᱱᱤᱧ ᱥᱟᱢᱵᱟᱣ ᱠᱟᱜᱼᱟ ᱟᱨᱤᱧ ᱜᱚᱴᱟᱧ ᱫᱟᱬᱟᱱᱟ ᱠᱟᱹᱢᱤ᱾ ᱟᱪᱪᱷᱟ, ᱪᱮᱫ ᱦᱚᱸ ᱴᱮᱱᱥᱚᱱ ᱜᱮ ᱵᱟᱭ ᱛᱟᱦᱮᱱᱟ᱾ ᱛᱚ ᱯᱷᱟᱭᱱᱟᱞᱤ ᱱᱚᱜᱼᱚ ᱱᱚᱣᱟ ᱤᱧ ᱦᱟᱛᱟᱣᱮᱜᱼᱟ᱾ ᱟᱪᱪᱷᱟ, ᱟᱪᱪᱷᱟ᱾ ᱠᱚᱢ ᱠᱚᱢ ᱫᱷᱟᱨᱟ ᱜᱮ᱾ ᱯᱞᱟᱱ ᱠᱚᱲᱟ ᱜᱮ ᱛᱟᱢᱟ᱾ ᱠᱳᱢᱯᱟᱱᱤᱭᱟᱜ ᱮᱜᱮᱨ ᱠᱷᱚᱱ, ᱨᱚᱦᱮᱫ ᱠᱷᱚᱱ ᱵᱟᱧᱪᱟᱜ ᱞᱟᱜᱟᱜᱼᱟ, ᱦᱮᱸ? ᱱᱚ ᱴᱮᱱᱥᱚᱱ ᱵᱟᱭ ᱛᱟᱦᱮᱱᱟ᱾ ᱟᱨ ᱨᱚᱯᱚᱲ ᱦᱚᱸ ᱯᱷᱳᱱ ᱢᱤᱫ ᱥᱮᱫ ᱨᱤᱧ ᱫᱚᱦᱚ ᱠᱟᱜᱼᱟ᱾ ᱱᱟ, ᱱᱟ, ᱱᱟ᱾ ᱤᱧᱟᱹᱜ ᱡᱚᱛᱚ ᱠᱷᱚᱱ ᱢᱟᱨᱟᱝ ᱢᱤᱥᱴᱮᱠ, ᱡᱟᱦᱟᱱᱟᱜ ᱡᱤᱱᱤᱥ ᱜᱮ ᱡᱟᱦᱟᱸ ᱴᱷᱮᱱ ᱜᱤᱧ ᱵᱟᱹᱜᱤ ᱠᱟᱜᱼᱟ, ᱡᱟᱦᱟᱸ ᱞᱮᱠᱟ ᱜᱮ ᱱᱤᱛᱚᱝ ᱪᱟᱹᱵᱤ ᱞᱟᱜᱟᱣ ᱠᱟᱱᱟ ᱟᱨ ᱜᱟᱹᱰᱤ ᱵᱟᱹᱜᱤ ᱦᱚᱴᱚ ᱟᱠᱟᱫᱟᱹᱧ, ᱢᱟᱱᱮ ᱪᱟᱹᱵᱤ ᱫᱚ ᱚᱱᱠᱟ ᱜᱮ ᱞᱟᱜᱟᱣ ᱠᱟᱱᱟ ᱜᱟᱹᱰᱤ ᱨᱮ᱾ ᱮᱵᱟᱨ ᱚᱠᱚᱭ ᱠᱤᱰᱱᱮᱯ ᱠᱮᱭᱟ ᱥᱚᱵ ᱢᱟᱱᱮ ᱫᱟᱞ ᱜᱚᱡ ᱩᱛᱟᱹᱨ ᱠᱤᱧᱟ᱾ ᱵᱷᱤᱰᱤᱭᱳ ᱧᱮᱞ ᱯᱚᱨᱮ ᱮᱱᱟ ᱵᱟᱲᱟᱭᱟ ᱡᱮ ᱵᱟᱝᱟ ᱱᱚᱣᱟ ᱫᱚ ᱱᱟᱜ ᱢᱟᱱᱮ ᱪᱟᱹᱵᱤ ᱵᱟᱹᱜᱤ ᱦᱚᱴᱚᱣᱟᱫ ᱛᱟᱦᱮᱱᱟ᱾ ᱥᱚᱢ, ᱥᱚᱢ, ᱪᱚᱞ᱾ ᱛᱚ ᱫᱩᱠ, ᱤᱧᱟᱹᱜ ᱱᱤᱛᱚᱜ 3600 ᱜᱟᱱ ᱪᱩᱱᱟ ᱞᱟᱜᱟᱣ ᱠᱟᱱᱟ ᱦᱟᱸᱜ᱾ ᱟᱨ ᱪᱮᱫ ᱤᱧ ᱢᱮᱱᱟ, ᱫᱩᱠ ᱢᱟ ᱵᱩᱡᱷᱟᱹᱜ ᱠᱟᱱ ᱜᱮᱭᱟ᱾ ᱟᱨ ᱫᱩᱠ ᱥᱟᱞᱟᱜ ᱛᱮ ᱢᱤᱫᱴᱤᱡ ᱪᱮᱫ ᱠᱚ ᱢᱮᱱᱟ, ᱥᱟᱵᱟᱠ ᱦᱚᱸ ᱧᱟᱢ ᱮᱱᱟ᱾ ᱛᱚ ᱱᱤᱛᱚᱜ ᱡᱟᱦᱟᱸᱭ ᱜᱮ ᱠᱳᱢᱯᱟᱱᱤ ᱠᱚ ᱢᱮᱱᱟ, हमारे फ़ोन वाटर रेजिस्टेंट है, तो यार उसको पानी में डालो या फिर कहीं पे भी डालो, ᱛᱚ ᱚᱱᱠᱟ ᱟᱞᱚᱯᱮ ᱠᱟᱹᱢᱤ ᱛᱟᱵᱚ, ᱵᱟᱠᱷᱟᱱ ᱤᱧ ᱞᱮᱠᱟ ᱱᱟᱦᱟᱜ ᱟᱯᱮᱭᱟᱜ ᱦᱚᱸ ᱦᱟᱞᱚᱛ ᱦᱩᱭᱩᱜᱼᱟ, ᱪᱩᱱᱟ ᱞᱟᱜᱟᱜᱼᱟ᱾ ᱛᱚ ᱤᱧ ᱵᱟᱲᱟᱭ, ᱢᱟᱱᱮ ᱵᱟᱲᱟᱭ ᱵᱟᱲᱟᱭ ᱛᱮᱜᱮ, ᱪᱮᱫᱟᱜ ᱥᱮ ᱢᱟᱲᱟᱝ ᱫᱷᱟᱣ ᱦᱚᱸ ᱢᱤᱫ ᱫᱷᱟᱣ ᱤᱧ ᱧᱩᱨ ᱞᱮᱜᱼᱟ, ᱛᱚ ᱩᱱ ᱡᱚᱠᱷᱚᱱ ᱪᱮᱫ ᱦᱚᱸ ᱵᱟᱝ ᱦᱩᱭ ᱞᱮᱱᱟ᱾ ᱛᱚ ᱚᱱᱟᱛᱤᱧ ᱵᱷᱟᱹᱵᱤ ᱠᱮᱜᱼᱟ, ᱵᱟᱝᱟ ᱱᱤᱭᱟᱹ ᱫᱷᱟᱣ ᱦᱚᱸ ᱵᱟᱝ ᱦᱩᱭᱩᱜᱼᱟ᱾ ᱛᱚ ᱪᱚᱞᱚ ᱤᱱᱥᱴᱟ ᱨᱤᱞ ᱞᱟᱜᱟᱫ ᱟᱹᱰᱤ ᱵᱷᱟᱹᱜᱤ ᱥᱤᱱ ᱦᱚᱸ ᱦᱮᱡ ᱟᱠᱟᱱᱟ, ᱟᱹᱰᱤ ᱵᱷᱟᱹᱜᱤ ᱢᱟᱱᱮ ᱯᱷᱩᱴᱮᱡᱽ ᱫᱚ ᱟᱹᱰᱤ ᱵᱚᱵᱟᱞ ᱦᱮᱡ ᱟᱠᱟᱱᱟ, ᱴᱷᱤᱠ ᱜᱮᱭᱟ᱾ ᱚᱱᱟ ᱚᱱᱟ ᱯᱷᱩᱴᱮᱡᱽ ᱯᱮ ᱧᱮᱞ ᱞᱮᱠᱷᱟᱱ ᱟᱯᱮ ᱢᱮᱱᱟ, "ᱣᱟᱦ, ᱟᱹᱰᱤ ᱪᱚᱨᱚᱠ ᱯᱷᱩᱴᱮᱡᱽ ᱦᱮᱡ ᱟᱠᱟᱱᱟ᱾" ᱦᱮᱸ, ᱚᱱᱟ ᱢᱤᱫᱴᱤᱡ ᱯᱷᱩᱴᱮᱡᱽ ᱞᱟᱜᱟᱫ ᱛᱮ 3600 ᱨᱩᱯᱤᱭᱟ ᱠᱟ ᱪᱩᱱᱟ, ᱢᱚᱛᱞᱚᱵ 3600 ᱢᱟᱱᱮ ᱱᱤᱛᱚᱜ ᱢᱟᱱᱮ ᱛᱷᱟᱨᱰ ᱯᱟᱨᱴᱤ ᱢᱟᱱᱮ ᱰᱤᱥᱯᱞᱮ ᱞᱟᱜᱟᱜ ᱠᱟᱱᱟ, ᱪᱮᱫᱟᱜ ᱥᱮ ᱚᱨᱤᱡᱤᱱᱟᱞ ᱦᱚᱸ ᱵᱟᱹᱪᱩᱜ ᱟᱹᱱᱤᱡ ᱱᱚᱰᱮ᱾ ᱛᱚ ᱚᱨᱤᱡᱤᱱᱟᱞ ᱞᱟᱜᱟᱜ ᱠᱷᱟᱱ 9000 ᱴᱟᱠᱟ ᱫᱚᱨᱠᱟᱨ ᱱᱟ᱾ ᱛᱚ ᱢᱟᱱᱮ ᱟᱹᱰᱤ ᱠᱚᱲᱟ ᱪᱩᱱᱟ ᱞᱟᱜᱟᱣ ᱮᱱᱟ᱾ ᱪᱚᱞᱚ᱾ ᱥᱮᱠᱮᱱᱰ DOP, ᱟᱨ ᱱᱩᱭ ᱫᱚ ᱯᱷᱟᱥᱴ ᱦᱤᱨᱳ, ᱯᱷᱟᱥᱴ DOP᱾ ᱪᱮᱫ ᱞᱮᱠᱟᱢ ᱵᱩᱡᱷᱟᱹᱣᱮᱫᱼᱟ ᱯᱷᱟᱥᱴ ᱴᱟᱭᱤᱢ ᱱᱚᱝᱠᱟᱱ ᱠᱮᱨᱮᱠᱴᱚᱨ ᱠᱚᱢ ᱧᱟᱢᱮᱫᱼᱟ, ᱤᱭᱩᱱᱤᱠ? ᱟᱹᱰᱤ ᱵᱮᱥ, ᱤᱭᱩᱱᱤᱠ ᱠᱮᱨᱮᱠᱴᱚᱨ᱾ ᱟᱨ ᱢᱟᱲᱟᱝ ᱯᱟᱱᱮᱢ ᱡᱚᱢ ᱞᱮᱫᱼᱟ ᱥᱮ ᱱᱟᱣᱟ ᱜᱮᱢ ᱡᱚᱢ? ᱢᱟᱲᱟᱝ ᱯᱟᱱ ᱠᱚ ᱵᱟᱹᱧ ᱡᱚᱢ ᱵᱟᱲᱟ ᱟᱠᱟᱫᱼᱟ, ᱛᱚ ᱱᱚᱣᱟ ᱠᱮᱨᱮᱠᱴᱚᱨ ᱴᱨᱟᱭᱮᱫᱼᱟ ᱵᱟᱝ? ᱱᱚᱣᱟ ᱯᱷᱟᱥᱴ ᱴᱟᱭᱤᱢ ᱠᱮᱨᱮᱠᱴᱚᱨ᱾ ᱪᱮᱞᱮ ᱦᱚᱸ ᱛᱟᱦᱞᱮ ᱟᱹᱠᱷᱨᱤᱧ ᱪᱟᱵᱟ ᱠᱮᱫ ᱠᱚᱣᱟ, ᱠᱟᱹᱡ ᱪᱟᱞᱟᱝ ᱜᱚᱥᱟᱜ ᱠᱟᱱᱟ, ᱵᱷᱤᱛᱤᱨ ᱵᱚᱞᱚᱱ ᱠᱟᱱᱟ᱾ लग रहा है। ᱦᱮᱸᱫᱮ ᱜᱮ ᱧᱮᱞᱚᱜ ᱠᱟᱱᱟ ᱱᱩᱭ ᱢᱟ ᱮᱠᱫᱚᱢ᱾ ᱚᱠᱟ ᱥᱮᱫ ᱠᱷᱚᱱ ᱫᱚ ᱟᱫᱚ ᱵᱮᱥᱮᱢ ᱧᱮᱞᱚᱜᱼᱟ ᱟᱢ ᱫᱚ? लोग क्या हुआ है गिंदु? ये पकड़े वन हैंड। इसको ले। किसको? ᱟᱨ ᱥᱩᱴᱤᱝ ᱪᱟᱞᱟᱜ ᱠᱟᱱᱟ ᱛᱟᱞᱮ, ᱟᱨ ᱥᱤᱛᱩᱝ, ᱩᱱᱟᱹᱜ ᱡᱳᱨ ᱥᱤᱛᱩᱝ ᱠᱟᱱᱟ, ᱯᱷᱟᱥᱴ ᱴᱟᱭᱤᱢ ᱠᱚᱥᱴᱚ ᱜᱤᱧ ᱵᱩᱡᱷᱟᱹᱣᱮᱫᱼᱟ᱾ ᱢᱟᱱᱮ ᱤᱧ ᱫᱚ ᱦᱮᱞᱯ ᱧᱚᱜ ᱜᱮ ᱠᱟᱹᱱᱟᱹᱧ ᱥᱚᱧᱡᱩ ᱵᱷᱟᱭ, ᱟᱨ ᱫᱷᱤᱱᱟᱹᱝ ᱱᱟᱦᱟᱜ ᱯᱟᱨᱴᱤ ᱮᱢᱚᱜ ᱟᱭ ᱞᱟᱹᱭ ᱟᱠᱟᱫ, ᱚᱱᱟ ᱠᱷᱟᱹᱛᱤᱨ ᱛᱮ᱾ ᱪᱮᱫ ᱯᱟᱨᱴᱤ? ᱥᱩᱴᱤᱝ ᱪᱟᱵᱟ ᱞᱮᱱᱠᱷᱟᱱ᱾ ᱪᱮᱫ ᱯᱟᱨᱴᱤ? ᱛᱷᱟᱨᱰ ᱯᱟᱨᱴᱤ ᱦᱚᱸ ᱵᱟᱝᱟ, ᱚᱱᱟ ᱫᱚ ᱥᱤᱠᱨᱮᱴ ᱠᱟᱛᱷᱟ ᱠᱟᱱᱟ, ᱵᱟᱹᱧ ᱞᱟᱹᱭᱟ᱾ ᱟᱨ ᱵᱟᱨᱭᱟ ᱯᱮᱭᱟ ᱥᱚᱴ ᱤᱫᱤ ᱠᱟᱛᱮ ᱱᱟᱦᱟᱜ ᱰᱚᱞᱤ ᱯᱷᱳᱱ ᱵᱟᱭ ᱨᱟᱠᱟᱵᱮᱜᱼᱟ, ᱛᱟᱨᱯᱚᱨᱮ ᱱᱟᱦᱟᱜ ᱩᱱᱤ ᱥᱮᱱᱚᱜᱼᱟ ᱱᱟᱦᱟᱜ᱾ ᱜᱤᱢᱵᱚᱞ ᱢᱟ ᱪᱮᱠᱟ ᱛᱮᱲᱟ ᱢᱮᱲᱟ ᱪᱟᱵᱟ ᱠᱮᱫ ᱛᱤᱧᱟ᱾ ᱪᱚᱞᱚ᱾ ᱦᱩᱭᱮᱱ ᱛᱟᱢᱟ ᱟᱢᱟᱜ ᱵᱞᱚᱜ᱾ ᱮᱠᱪᱩᱭᱮᱞᱤ ᱯᱷᱟᱭᱱᱟᱞᱤ ᱰᱚᱞᱤᱭᱟᱜ ᱱᱚᱢᱵᱚᱨ ᱞᱟᱜᱟᱣ ᱮᱱᱟ᱾ ᱱᱚᱣᱟ ᱦᱟᱴ ᱵᱷᱤᱛᱤᱨ ᱨᱮ ᱢᱤᱱᱟᱹᱧᱟ, ᱱᱚᱣᱟ ᱫᱚ ᱵᱟᱨᱤᱯᱟᱫᱟ ᱨᱮᱭᱟᱜ ᱯᱚᱨᱤᱵᱟ ᱦᱟᱴ ᱠᱟᱱᱟ, ᱠᱚᱪᱟᱨᱤ ᱢᱟᱨᱠᱮᱴ ᱠᱷᱚᱱ ᱱᱚᱣᱟ ᱯᱟᱥᱴᱟ ᱨᱮ ᱱᱟᱦᱟᱜ᱾ ᱱᱚᱰᱮ ᱥᱩᱴᱤᱝ ᱪᱟᱹᱞᱩ ᱞᱮᱱᱟ, ᱛᱚ ᱥᱚᱧᱡᱩ ᱵᱷᱟᱭ ᱠᱟᱹᱴᱤᱡ ᱤᱧ ᱦᱮᱞᱯ ᱧᱚᱜ ᱮ ᱠᱟᱱ ᱛᱟᱦᱮᱸᱫ, ᱢᱮᱢᱳᱨᱤ ᱠᱚ ᱛᱟᱧ ᱟᱹᱜᱩᱣᱟᱫ ᱫᱮᱭᱟ, ᱥᱚᱴ ᱠᱤᱪᱷᱩ ᱜᱟᱱᱤᱧ ᱤᱫᱤ ᱠᱮᱜᱼᱟ, ᱵᱟᱨᱭᱟ ᱠᱮᱢᱮᱨᱟ ᱛᱟᱦᱮᱸ ᱞᱮᱱᱟ ᱛᱚ᱾ ᱟᱨ ᱠᱮᱢᱮᱨᱟ ᱧᱮᱞ ᱞᱮᱠᱷᱟᱱ ᱠᱟᱹᱴᱤᱡ ᱤᱧᱟᱹᱜ ᱤᱱᱴᱟᱨᱮᱥᱴ ᱵᱟᱲᱟᱜᱼᱟ᱾ ᱱᱚᱰᱮ ᱯᱚᱨᱤᱵᱟ ᱠᱚᱠᱚ ᱦᱟᱴ ᱟᱠᱟᱜᱼᱟ, ᱟᱨ ᱱᱚᱰᱮ ᱱᱚᱣᱟ ᱢᱟᱨᱠᱮᱴ ᱛᱟᱞᱟᱨᱮ ᱠᱮᱨᱮᱠᱴᱟᱨ ᱫᱚ ᱱᱟᱦᱟᱜ ᱪᱮᱫ ᱤᱭᱟᱹ ᱦᱟᱸᱜ ᱫᱚ ᱱᱟᱦᱟᱜ ᱢᱚᱛᱞᱚᱵ ᱯᱚᱨᱤᱵᱟ ᱵᱟᱞᱟ ᱠᱟᱱᱟᱭ ᱯᱟᱹᱨᱥᱤ, ᱟᱹᱰᱤ ᱤᱭᱩᱱᱤᱠ ᱠᱮᱨᱮᱠᱴᱟᱨ ᱦᱮᱱᱟᱜ ᱛᱟᱹᱠᱤᱱᱟ ᱱᱟᱦᱟᱜ ᱱᱤᱭᱟᱹ ᱫᱷᱟᱣ ᱥᱟᱹᱜᱩᱱ ᱟᱨ ᱯᱟᱹᱨᱥᱤ ᱛᱟᱹᱠᱤᱱᱟᱜ᱾ ᱛᱚ ᱣᱮᱴ ᱯᱮ ᱱᱟᱦᱟᱜ, ᱥᱮᱨᱮᱧ ᱧᱩᱛᱩᱢ ᱪᱮᱫ ᱚᱱᱟ ᱠᱚ ᱱᱟᱦᱟᱜ ᱵᱟᱹᱧ ᱵᱟᱲᱟᱭᱟ, ᱟᱯᱰᱮᱴ ᱱᱟᱦᱟᱜ ᱤᱧ ᱮᱢᱟ ᱯᱮᱭᱟ ᱛᱟᱭᱚᱢ ᱛᱮ᱾ ᱟᱨ ᱱᱚᱣᱟ ᱵᱞᱚᱜ ᱫᱚ ᱱᱟᱦᱟᱜ ᱟᱨ ᱠᱟᱹᱴᱤᱡ ᱯᱚᱨᱮ ᱱᱟᱦᱟᱜ ᱮᱱᱰ ᱱᱟᱦᱟᱜ ᱤᱧ᱾ ᱠᱟᱹᱴᱤᱡ ᱱᱟᱦᱟᱜ ᱥᱮᱱᱚᱜ ᱠᱟᱹᱱᱟᱹᱧ ᱱᱟᱦᱟᱜ ᱤᱭᱟᱹ ᱴᱷᱮᱱ, ᱢᱚᱛᱞᱚᱵ ᱪᱮᱫ ᱵᱟᱝᱟ, ᱱᱚᱰᱮ ᱜᱮᱵᱚᱱ ᱮᱱᱰᱟ᱾ ᱱᱮᱠᱥᱴ ᱵᱞᱚᱜ ᱫᱚ ᱱᱟᱦᱟᱜ ᱰᱚᱞᱤᱭᱟᱜ ᱤᱱᱴᱟᱨᱵᱷᱤᱭᱩ ᱟᱨ ᱥᱚᱯᱤᱝ ᱟᱨ ᱵᱟᱦᱟ ᱵᱚᱸᱜᱟ ᱫᱚ ᱱᱟᱦᱟᱜ ᱱᱮᱠᱥᱴ ᱱᱟᱦᱟᱜ ᱦᱤᱡᱩᱜᱼᱟ᱾ ᱥᱳ ᱱᱚᱣᱟ ᱵᱞᱚᱜ ᱫᱚ ᱱᱚᱰᱮ ᱜᱮᱵᱚᱱ ᱮᱱᱰᱟ᱾ ᱟᱨ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱪᱮᱫ ᱠᱚᱢᱮᱱᱴ ᱠᱟᱛᱮ ᱞᱟᱹᱭ ᱯᱮ ᱚᱠᱟ ᱞᱮᱠᱟ ᱯᱮ ᱵᱩᱡᱷᱟᱹᱣ ᱠᱮᱜᱼᱟ ᱵᱞᱚᱜ᱾ ᱵᱟᱭ ᱵᱟᱭ᱾ ᱥᱤᱲᱜᱤ ᱵᱤᱰᱤᱨ ᱵᱟᱞᱤ ᱱᱚᱨᱚᱢ ᱛᱷᱚᱯᱟ ᱠᱷᱟᱞᱤ ᱡᱚᱛ ᱡᱤᱭᱟᱹᱲ ᱜᱮ ᱢᱟᱹᱧ ᱜᱩᱸᱫᱟᱹ ᱥᱟᱨᱤ᱾